ᱚᱱᱟ ᱟᱢᱵᱟᱵᱟᱹᱥᱭᱟᱹ ᱨᱮᱫᱚ ᱩᱱᱠᱩ ᱵᱚᱸᱜᱟ ᱵᱩᱨᱩ ᱠᱚ ᱫᱟᱬᱟᱱᱟ᱾ ᱟᱫᱚ ᱩᱱᱠᱩ ᱵᱚᱸᱜᱟ ᱵᱩᱨᱩ ᱠᱚ, ᱵᱟᱹᱲᱤᱡ ᱵᱚᱸᱜᱟ, ᱰᱟᱹᱱ ᱵᱚᱸᱜᱟ ᱠᱚ ᱥᱮ ᱡᱚᱡᱚᱢ ᱵᱚᱸᱜᱟ ᱠᱚ ᱟᱹᱛᱩ ᱫᱤᱥᱚᱢ ᱫᱚ ᱟᱞᱚ ᱠᱚ ᱦᱤᱡᱩᱜ ᱢᱟ, ᱥᱮ ᱟᱵᱚᱨᱮᱱ ᱜᱟᱹᱭ ᱰᱟᱝᱨᱟ ᱢᱤᱦᱩ ᱢᱮᱨᱚᱢ ᱠᱚ ᱟᱞᱚ ᱠᱚ ᱡᱚᱢ ᱫᱟᱲᱮᱭᱟᱠᱚ ᱢᱟ᱾ ᱟᱫᱚ ᱚᱱᱟ ᱠᱷᱟᱹᱛᱤᱨ ᱜᱮ ᱩᱱ ᱦᱤᱞᱳᱜ ᱫᱚᱠᱚ ᱡᱟᱜᱟᱱᱱᱟᱭᱟ ᱜᱚᱲᱟ ᱜᱚᱲᱟ ᱩᱱᱠᱩ ᱰᱟᱝᱨᱤ ᱠᱚ᱾ ᱦᱮᱸ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟ ᱞᱟᱹᱜᱤᱫ ᱡᱟᱦᱟᱸ ᱫᱚ ᱥᱚᱦᱨᱟᱭ ᱤᱫᱤ ᱠᱟᱛᱮ᱾ ᱥᱚᱦᱨᱟᱭ ᱫᱚ ᱪᱮᱫ ᱠᱟᱱᱟ, ᱥᱚᱦᱨᱟᱭ ᱛᱤᱥ ᱠᱷᱚᱱᱟᱜ, ᱚᱱᱟ ᱥᱟᱶᱛᱮ ᱥᱚᱦᱨᱟᱭ ᱨᱮᱭᱟᱜ ᱡᱟᱦᱟᱸ ᱱᱟᱜᱟᱢ ᱠᱚ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱟᱨ ᱛᱮᱦᱮᱧ ᱟᱵᱚ ᱢᱮᱱᱟᱜ ᱵᱚᱱᱟ ᱡᱟᱦᱟᱸ ᱫᱚ ᱵᱤᱫᱩ ᱪᱟᱸᱫᱟᱱ ᱡᱟᱦᱮᱨ ᱜᱟᱲ, ᱱᱚᱣᱟ ᱪᱳᱭᱛᱚᱱᱯᱩᱨ ᱨᱮ, ᱵᱟᱦᱟᱜᱟᱲ ᱪᱳᱭᱛᱚᱱᱯᱩᱨ ᱨᱮ ᱟᱵᱚ ᱢᱮᱱᱟᱜ ᱵᱚᱱᱟ᱾ ᱟᱨ ᱱᱚᱰᱮᱱᱤᱡ ᱱᱟᱭᱠᱮ ᱵᱟᱵᱟ ᱜᱮ ᱟᱵᱚ ᱥᱟᱶᱛᱮ ᱢᱮᱱᱟᱭᱟ, ᱟᱨ ᱩᱱᱤ ᱴᱷᱮᱱ ᱜᱮ ᱦᱟᱸᱜ ᱠᱩᱠᱞᱤ ᱠᱚᱵᱚᱱ ᱫᱚᱦᱚᱭᱟᱵᱚᱱ ᱥᱚᱦᱨᱟᱭ ᱤᱫᱤ ᱠᱟᱛᱮᱫ᱾ ᱥᱟᱹᱨᱤ ᱜᱮ ᱡᱟᱦᱟᱸ ᱞᱮᱠᱟ ᱵᱚᱱ ᱟᱸᱡᱚᱢ ᱟᱠᱟᱫᱟ ᱦᱟᱸᱜ, ᱦᱟᱹᱛᱤ ᱞᱮᱠᱟᱱ ᱥᱚᱦᱨᱟᱭ ᱯᱚᱨᱚᱵᱽ, ᱟᱨ ᱱᱚᱣᱟ ᱠᱚ ᱤᱫᱤ ᱠᱟᱛᱮ ᱜᱮᱵᱚᱱ ᱜᱟᱞᱢᱟᱨᱟᱜᱼᱟ᱾ ᱱᱟᱭᱠᱮ ᱵᱟᱵᱟ, ᱡᱚᱦᱟᱨ᱾ ᱡᱚᱦᱟᱨ ᱜᱮ᱾ ᱮᱱᱠᱷᱟᱱ ᱡᱟᱦᱟᱸ ᱞᱮᱠᱟ ᱦᱟᱸᱜ ᱱᱤᱛᱚᱜ ᱥᱚᱦᱨᱟᱭ ᱪᱟᱸᱫᱚ ᱥᱮ ᱥᱚᱦᱨᱟᱭ ᱵᱚᱸᱜᱟ ᱦᱟᱸᱜ ᱵᱚᱞᱚ ᱟᱠᱟᱱ ᱛᱟᱵᱚᱱᱟ, ᱟᱫᱚ ᱚᱱᱟ ᱥᱚᱦᱨᱟᱭ ᱤᱫᱤ ᱠᱟᱛᱮ ᱜᱮ ᱛᱮᱦᱮᱧᱟᱜ ᱜᱟᱞᱢᱟᱨᱟᱣ ᱛᱟᱵᱚᱱ᱾ ᱟᱫᱚ ᱚᱱᱟ ᱥᱚᱦᱨᱟᱭ ᱫᱚ ᱪᱮᱫ ᱠᱟᱱᱟ? ᱟᱫᱚ ᱥᱚᱦᱨᱟᱭ ᱫᱚ ᱦᱟᱸᱜ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱦᱮᱸ, ᱟᱫᱚ ᱱᱚᱣᱟ ᱥᱚᱦᱨᱟᱭ ᱤᱫᱤ ᱠᱟᱛᱮ, ᱱᱚᱣᱟ ᱫᱚ ᱥᱟᱹᱨᱤᱜᱮ ᱦᱟᱹᱛᱤ ᱞᱮᱠᱟᱱ ᱥᱚᱦᱨᱟᱭ ᱢᱤᱫ ᱯᱚᱨᱚᱵᱽ ᱦᱚᱸ ᱠᱟᱱ ᱛᱟᱵᱚᱱᱟ᱾ ᱟᱫᱚ ᱯᱨᱚᱛᱛᱮᱠᱴᱤ ᱟᱵᱚᱣᱟᱜ ᱡᱟᱦᱟᱸ ᱯᱚᱨᱚᱵᱽ ᱯᱩᱱᱟᱹᱭ ᱠᱚ ᱢᱮᱱᱟᱜ ᱛᱟᱵᱚᱱᱟ, ᱯᱚᱨᱚᱵᱽ ᱯᱩᱱᱟᱹᱭ ᱨᱮᱦᱚᱸ ᱵᱚᱸᱜᱟ ᱵᱩᱨᱩ ᱠᱟᱛᱮ ᱜᱮ ᱦᱟᱸᱜ ᱯᱚᱨᱚᱵᱽ ᱯᱩᱱᱟᱹᱭ ᱫᱚ, ᱡᱟᱦᱟᱱᱟᱜ ᱜᱮᱵᱚᱱ ᱡᱚᱢ ᱧᱩᱭ ᱥᱮ ᱡᱟᱦᱟᱱᱟᱜ ᱜᱮᱵᱚᱱ ᱠᱟᱡᱽ ᱠᱟᱹᱢᱤ, ᱵᱚᱸᱜᱟ ᱵᱩᱨᱩ ᱛᱟᱭᱚᱢ ᱜᱮ, ᱵᱚᱸᱜᱟ ᱵᱩᱨᱩᱣᱟᱜ ᱮᱢ ᱪᱟᱞ ᱠᱟᱹᱢᱤ ᱜᱮ ᱠᱟᱱᱟ ᱦᱟᱸᱜ ᱯᱚᱨᱚᱵᱽ ᱯᱩᱱᱟᱹᱭ ᱦᱚᱸ, ᱦᱮᱸ ᱥᱮ? ᱛᱮᱦᱮᱧ ᱱᱚᱣᱟ ᱠᱟᱛᱷᱟ ᱫᱚ ᱟᱹᱰᱤ ᱢᱟᱨᱟᱝ ᱠᱟᱛᱷᱟ ᱠᱟᱱᱟ ᱦᱟᱸᱜ, ᱟᱫᱚ ᱠᱟᱹᱡ ᱥᱚᱨᱴ ᱛᱮᱵᱚᱱ ᱵᱟᱲᱟᱭᱟ, ᱦᱮᱸ ᱥᱮ? ᱵᱟᱝ ᱵᱟᱲᱟᱭᱟᱜ ᱠᱟᱱᱟ ᱦᱟᱸᱜ, ᱛᱤᱱᱟᱹᱜ ᱴᱟ ᱥᱚᱨᱴ ᱛᱮ ᱦᱟᱸᱜ ᱯᱩᱨᱟᱹᱴᱟ ᱞᱟᱹᱭ ᱜᱟᱱᱚᱜ ᱠᱟᱱᱟ ᱥᱮ ᱵᱟᱝᱟ ᱦᱟᱸᱜ᱾ ᱟᱪᱪᱷᱟ, ᱛᱟᱦᱚᱞᱮ ᱟᱨᱟᱢᱵᱚᱭᱟᱵᱚᱱ ᱥᱮ ᱪᱮᱫ ᱥᱚᱦᱨᱟᱭ ᱤᱫᱤ ᱠᱟᱛᱮ? ᱮᱠᱟᱞ, ᱮᱠᱟᱞ, ᱥᱚᱦᱨᱟᱭ ᱤᱫᱤ ᱠᱟᱛᱮ ᱵᱚᱱ ᱮᱛᱚᱦᱚᱵᱟ᱾ ᱟᱫᱚ ᱦᱟᱸᱜ ᱦᱳᱭ, ᱠᱩᱠᱞᱤ ᱫᱚ ᱱᱚᱣᱟ ᱜᱮ, ᱥᱚᱦᱨᱟᱭ ᱫᱚ ᱦᱟᱸᱜ ᱪᱮᱫ ᱠᱟᱱᱟ ᱦᱟᱸᱜ? ᱟᱪᱪᱷᱟ᱾ ᱦᱮᱸ, ᱛᱚ ᱥᱚᱦᱨᱟᱭ ᱪᱮᱫ ᱠᱟᱱᱟ, ᱚᱱᱟ ᱵᱟᱰᱟᱭ ᱞᱟᱹᱜᱤᱫ ᱟᱵᱚ ᱪᱟᱞᱟᱜ ᱦᱩᱭᱩᱜ ᱛᱟᱵᱚᱱᱟ, ᱢᱟᱱᱮ ᱥᱚᱦᱨᱟᱭ ᱛᱤᱥ ᱠᱷᱚᱱᱟᱜ ᱮᱛᱚᱦᱚᱵ ᱞᱮᱱᱟ, ᱚᱠᱟ ᱞᱮᱠᱟ ᱵᱷᱟᱵᱽᱛᱮ ᱮᱛᱚᱦᱚᱵ ᱞᱮᱱᱟ᱾ ᱦᱮᱸ, ᱥᱮᱫᱟᱭ ᱡᱚᱠᱷᱚᱱ ᱟᱵᱚ ᱥᱟᱱᱛᱟᱲ ᱢᱟᱹᱱᱢᱤ ᱡᱟᱦᱟᱸ ᱫᱷᱟᱹᱨᱛᱤ ᱮᱛᱚᱦᱚᱵ ᱯᱩᱭᱞᱩ ᱢᱟᱹᱱᱢᱤ ᱡᱟᱦᱟᱸ ᱯᱤᱞᱪᱩ ᱵᱟᱵᱟ ᱯᱤᱞᱪᱩ ᱟᱭᱳ, ᱡᱟᱦᱟᱸ ᱫᱚ ᱦᱤᱦᱤᱲᱤ ᱯᱤᱯᱤᱲᱤ, ᱡᱟᱦᱟᱸ ᱠᱤᱱ ᱥᱤᱨᱡᱚᱱ ᱞᱮᱱᱟ ᱦᱟᱸᱥ ᱦᱟᱸᱥᱞᱤ ᱵᱟᱵᱟ ᱪᱮᱬᱮ ᱟᱭᱳ, ᱪᱮᱬᱮ ᱵᱤᱞᱤ ᱠᱷᱚᱱᱟᱜ, ᱦᱮᱸ ᱥᱮ, ᱦᱤᱦᱤᱲᱤ ᱯᱤᱯᱤᱲᱤ ᱡᱟᱦᱟᱸ ᱵᱤᱨ ᱵᱩᱨᱩ ᱛᱟᱦᱮᱸ ᱠᱟᱱᱟ, ᱡᱷᱚᱛᱚ ᱜᱮᱵᱚᱱ ᱵᱟᱲᱟᱭᱟ ᱦᱟᱸᱜ᱾ ᱛᱮᱦᱮᱧ ᱚᱸᱰᱮ ᱡᱚᱠᱷᱚᱱ ᱢᱟᱹᱱᱢᱤ ᱦᱚᱯᱚᱱ ᱵᱟᱹᱭ ᱵᱟᱹᱭ ᱛᱮᱠᱚ ᱥᱟᱸᱜᱮ ᱤᱫᱤᱜ ᱠᱟᱱ ᱛᱟᱦᱮᱸᱫ, ᱥᱟᱸᱜᱮ ᱤᱫᱤ ᱠᱟᱛᱮ ᱡᱚᱠᱷᱚᱱ ᱦᱤᱦᱤᱲᱤ ᱯᱤᱯᱤᱲᱤ ᱨᱮᱜᱮ ᱟᱵᱚᱨᱮᱱ ᱡᱟᱦᱟᱸᱭ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ, ᱫᱷᱚᱨᱚᱢ ᱵᱚᱸᱜᱟ ᱵᱩᱨᱩ, ᱡᱟᱦᱟᱸᱭ ᱫᱚ ᱵᱷᱟᱜᱮ ᱵᱚᱸᱜᱟ ᱵᱩᱨᱩ ᱠᱟᱱᱟ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱟᱶᱛᱮ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱱᱩᱠᱩ ᱠᱚ, ᱩᱱᱠᱩ ᱠᱚ ᱡᱚᱠᱷᱚᱱ ᱦᱤᱦᱤᱲᱤ ᱯᱤᱯᱤᱲᱤ ᱨᱮ ᱟᱬᱜᱚ ᱠᱟᱛᱮ ᱜᱟᱹᱭ ᱰᱟᱝᱨᱟ ᱠᱚ ᱮᱢᱟᱜ ᱵᱚᱱ ᱛᱟᱦᱮᱸᱫ, ᱜᱟᱹᱭ ᱰᱟᱝᱨᱟ ᱠᱚ ᱮᱢᱟᱜ ᱵᱚᱱ ᱛᱟᱦᱮᱸᱫ, ᱟᱨ ᱡᱚᱠᱷᱚᱱ ᱢᱟᱨᱟᱝ ᱵᱩᱨᱩ ᱜᱚᱸᱥᱟᱭ ᱥᱮ ᱫᱷᱚᱨᱚᱢ ᱜᱚᱸᱥᱟᱭ, ᱱᱩᱠᱤᱱ ᱵᱟᱨᱭᱟ ᱵᱚᱸᱜᱟ ᱵᱩᱨᱩ ᱜᱮ ᱡᱟᱦᱟᱸ ᱫᱤᱱ ᱫᱚ ᱛᱟᱦᱮᱸ ᱠᱟᱱᱟ, ᱚᱠᱟ ᱫᱤᱱ ᱨᱮᱠᱚ ᱮᱢᱟᱜ ᱵᱚᱱ ᱛᱟᱦᱮᱸᱫ ᱜᱟᱹᱭ ᱰᱟᱝᱨᱟ ᱥᱮ ᱢᱤᱦᱩ ᱢᱮᱨᱚᱢ, ᱦᱮᱸ, ᱚᱱᱟ ᱡᱟᱦᱟᱸ ᱫᱤᱱ ᱛᱟᱦᱮᱸ ᱠᱟᱱᱟ, ᱥᱚᱨᱦᱟᱭ ᱪᱟᱸᱫᱚ ᱛᱟᱦᱮᱸ ᱠᱟᱱᱟ, ᱥᱚᱨᱦᱟᱭ ᱵᱚᱸᱜᱟ ᱠᱩᱱᱟᱹᱢᱤ ᱨᱮ, ᱠᱩᱱᱟᱹᱢᱤ ᱨᱮᱜᱮ ᱦᱟᱸᱜ ᱟᱵᱚ ᱡᱟᱦᱟᱸ ᱮᱭᱟᱭ ᱠᱚᱲᱟ ᱮᱭᱟᱭ ᱠᱩᱲᱤ ᱥᱮ ᱯᱤᱞᱪᱩ ᱵᱟᱵᱟ ᱯᱤᱞᱪᱩ ᱟᱭᱳ, ᱡᱚᱠᱷᱚᱱ ᱯᱤᱞᱪᱩ ᱵᱟᱵᱟ ᱯᱤᱞᱪᱩ ᱟᱭᱳ, ᱟᱹᱠᱤᱱ ᱡᱚᱠᱷᱚᱱ ᱮᱭᱟᱭ ᱠᱚᱲᱟ ᱮᱭᱟᱭ ᱠᱩᱲᱤ ᱠᱚ ᱡᱟᱱᱟᱢᱮᱱᱟ, ᱡᱚᱠᱷᱚᱱ ᱛᱚᱣᱟ ᱵᱟᱭ ᱮᱢ ᱫᱟᱲᱮᱭᱟᱠᱚ ᱠᱟᱱ ᱛᱟᱦᱮᱸᱫ ᱮ, ᱡᱟᱦᱟᱸ ᱡᱟᱱᱟᱢ ᱮᱸᱜᱟᱛ ᱛᱚᱣᱟ, ᱛᱚᱠᱷᱚᱱ ᱜᱮ ᱵᱚᱸᱜᱟ ᱵᱩᱨᱩ ᱡᱟᱦᱟᱸ ᱠᱟᱹᱨᱤ ᱜᱟᱹᱭ ᱩᱱᱤ ᱠᱚ ᱮᱢ ᱪᱟᱞ ᱞᱮᱫᱮᱭᱟ᱾ ᱦᱮᱸ, ᱡᱟᱦᱟᱸ ᱫᱚ ᱠᱟᱹᱨᱤ ᱜᱟᱹᱭ, ᱩᱱᱤ ᱠᱚ ᱮᱢ ᱪᱟᱞ ᱞᱮᱫᱮᱭᱟ ᱥᱟᱶᱛᱮ ᱢᱤᱫ ᱰᱟᱝᱨᱟ᱾ ᱟᱨ ᱡᱚᱠᱷᱚᱱ ᱢᱟᱹᱱᱢᱤ ᱦᱚᱯᱚᱱ ᱚᱱᱟ, ᱟᱵᱚ ᱜᱟᱹᱭ ᱰᱟᱝᱨᱟ ᱠᱚ ᱮᱢᱟ ᱵᱚᱱ ᱠᱟᱱ ᱛᱟᱦᱮᱸᱫ, ᱩᱱ ᱥᱚᱢᱚᱭ ᱨᱮᱜᱮ ᱵᱚᱸᱜᱟ ᱵᱩᱨᱩ ᱠᱚ ᱞᱟᱹᱭ ᱞᱮᱜᱼᱟ ᱡᱮ, ᱢᱟᱨᱟᱝ ᱵᱩᱨᱩ ᱜᱚᱸᱥᱟᱭ ᱜᱮ ᱞᱟᱹᱭ ᱞᱮᱜᱼᱟ, ᱥᱮ ᱫᱷᱚᱨᱚᱢ ᱜᱚᱸᱥᱟᱭ ᱩᱱᱤ ᱦᱚᱸᱭ ᱞᱟᱹᱭ ᱞᱮᱜᱼᱟ ᱡᱮ, ᱜᱟᱹᱭ ᱫᱚ ᱟᱭᱳ ᱞᱮᱠᱟ ᱢᱟᱱᱟᱣᱮ ᱯᱮ, ᱛᱚᱣᱟᱭ ᱮᱢᱟ ᱯᱮ ᱠᱟᱱᱟ᱾ ᱦᱮᱸ, ᱛᱚᱣᱟᱭ ᱮᱢᱟ ᱯᱮ ᱠᱟᱱᱟ, ᱟᱭᱳ ᱞᱮᱠᱟ ᱢᱟᱱᱟᱣᱮ ᱯᱮ, ᱥᱮᱵᱟᱭᱮ ᱯᱮ᱾ ᱟᱨ ᱵᱟᱵᱟ ᱫᱚ, ᱰᱟᱝᱨᱟ ᱫᱚ, ᱥᱮ ᱡᱟᱦᱟᱸ ᱥᱟᱬ, ᱯᱨᱚᱛᱷᱚᱢ ᱫᱚ ᱠᱟᱹᱨᱤ ᱜᱟᱹᱭ ᱟᱨ ᱢᱤᱫᱴᱟᱝ ᱥᱟᱬ ᱠᱚ ᱮᱢᱟᱜ ᱵᱚᱱ ᱛᱟᱦᱮᱸᱫ, ᱟᱨ ᱥᱮ ᱰᱟᱝᱨᱟ ᱫᱚ ᱵᱟᱵᱟ ᱞᱮᱠᱟ ᱢᱟᱱᱟᱣᱮ ᱯᱮ᱾ ᱦᱮᱸ, ᱟᱨ ᱱᱩᱠᱩ ᱥᱮᱵᱟ ᱡᱚᱛᱚᱱ ᱠᱚᱯᱮ᱾ ᱟᱫᱚ ᱡᱮ ᱦᱤᱞᱳᱜ ᱠᱚ ᱮᱢᱟᱜ ᱵᱚᱱ ᱛᱟᱦᱮᱸᱫ, ᱯᱳᱭᱞᱳ ᱫᱚ ᱚᱱᱟ ᱫᱚ ᱥᱚᱨᱦᱟᱭ ᱠᱩᱱᱟᱹᱢᱤ ᱛᱟᱦᱮᱸ ᱠᱟᱱᱟ᱾ ᱥᱚᱨᱦᱟᱭ ᱠᱩᱱᱟᱹᱢᱤ ᱞᱮᱠᱟᱱ ᱫᱤᱱ ᱨᱮ ᱟᱵᱚᱨᱮᱱ ᱡᱟᱦᱟᱸᱭ ᱫᱷᱚᱨᱚᱢ ᱵᱚᱸᱜᱟ ᱵᱩᱨᱩ, ᱵᱷᱟᱜᱮ ᱵᱚᱸᱜᱟ ᱵᱩᱨᱩ ᱠᱚ ᱢᱮᱱᱟᱜ ᱠᱚᱣᱟ, ᱩᱱᱨᱮ ᱡᱚᱠᱷᱚᱱ ᱠᱚ ᱮᱢᱟᱜ ᱵᱚᱱ ᱛᱟᱦᱮᱸᱫ, ᱟᱨ ᱩᱱ ᱥᱚᱢᱚᱭ ᱫᱷᱚᱨᱚᱢ ᱜᱚᱸᱥᱟᱭ ᱦᱚᱸ ᱫᱷᱚᱨᱚᱢ ᱞᱟᱹᱭᱟᱜ ᱵᱚᱱ ᱛᱟᱦᱮᱸᱫ ᱮ, ᱜᱟᱹᱭ ᱰᱟᱝᱨᱟ ᱡᱚᱠᱷᱚᱱ ᱟᱯᱮ ᱯᱮ ᱥᱮᱵᱟ ᱡᱚᱛᱚᱱ ᱠᱚᱣᱟ, ᱦᱮᱸ ᱥᱮ, ᱩᱱᱠᱩ ᱥᱮᱵᱟ ᱡᱚᱛᱚᱱ ᱜᱮ ᱫᱷᱚᱨᱚᱢ ᱠᱟᱹᱢᱤ ᱠᱟᱱᱟ᱾ ᱦᱮᱸ, ᱛᱮᱦᱮᱧ ᱥᱚᱨᱦᱟᱭ ᱠᱩᱱᱟᱹᱢᱤ ᱨᱮ ᱱᱚᱜᱼᱚᱭ ᱟᱯᱮ ᱞᱮ ᱮᱢᱟ ᱯᱮ ᱠᱟᱱᱟ, ᱦᱤᱦᱤᱲᱤ ᱯᱤᱯᱤᱲᱤ ᱨᱮᱠᱚ ᱮᱢᱟᱜ ᱠᱚ ᱛᱟᱦᱮᱸᱫ᱾ ᱦᱤᱦᱤᱲᱤ ᱯᱤᱯᱤᱲᱤ ᱡᱟᱦᱟᱸ ᱛᱟᱦᱮᱸ ᱠᱟᱱᱟ ᱥᱮᱫᱟᱭ ᱡᱟᱦᱟᱸ ᱨᱮ, ᱟᱨ ᱯᱩᱭᱞᱩ ᱯᱤᱞᱪᱩ ᱵᱟᱵᱟ ᱯᱤᱞᱪᱩ ᱟᱭᱳ ᱛᱟᱞᱟ ᱨᱮᱫᱚ ᱜᱷᱟᱨᱚᱸᱡᱽ ᱜᱮ ᱦᱟᱸᱜ ᱵᱮᱱᱟᱣ ᱞᱮᱱᱟ᱾ ᱟᱹᱛᱩ ᱫᱤᱥᱚᱢ ᱫᱚ ᱦᱟᱸᱜ ᱵᱟᱝ ᱵᱮᱱᱟᱣ ᱟᱠᱟᱱᱟ᱾ ᱜᱷᱟᱨᱚᱸᱡᱽ ᱨᱮ ᱡᱚᱠᱷᱚᱱ ᱜᱟᱹᱭ ᱰᱟᱝᱨᱟ ᱠᱚ ᱮᱢᱟᱜ ᱠᱚᱣᱟ, ᱥᱮ ᱩᱱᱤ ᱠᱟᱹᱨᱤ ᱜᱟᱹᱭᱟᱜ ᱛᱚᱣᱟ ᱧᱩ ᱠᱟᱛᱮ ᱜᱮ ᱡᱟᱦᱟᱸ ᱮᱭᱟᱭ ᱠᱚᱲᱟ ᱮᱭᱟᱭ ᱠᱩᱲᱤ ᱠᱚ ᱦᱟᱨᱟ ᱡᱩᱣᱟᱹᱱ ᱞᱮᱱᱟ, ᱦᱮᱸ, ᱦᱟᱨᱟ ᱵᱩᱨᱩ ᱞᱮᱱᱟ ᱠᱚ᱾ ᱟᱨ ᱩᱱ ᱥᱚᱢᱚᱭ ᱫᱚ ᱥᱚᱨᱦᱟᱭ ᱠᱩᱱᱟᱹᱢᱤ ᱨᱮᱜᱮ ᱠᱚ ᱥᱚᱨᱦᱟᱭᱚᱜ ᱠᱟᱱ ᱛᱟᱦᱮᱸᱫ᱾ ᱩᱱᱠᱩ ᱥᱟᱨᱦᱟᱣ ᱞᱟᱹᱜᱤᱫ ᱜᱮ, ᱥᱟᱶᱛᱮ ᱡᱟᱦᱟᱸ ᱫᱷᱚᱨᱚᱢ ᱜᱚᱸᱥᱟᱭ ᱞᱟᱹᱭ ᱦᱚᱴᱚᱣᱟᱜ ᱵᱚᱱ ᱛᱟᱦᱮᱸᱫ ᱮ, ᱡᱮ ᱱᱩᱠᱩ ᱜᱟᱹᱭ ᱰᱟᱝᱨᱟ ᱡᱩᱫᱤ ᱯᱮ ᱥᱮᱵᱟ ᱡᱚᱛᱚᱱ ᱠᱚᱣᱟ, ᱦᱮᱸ, ᱛᱟᱦᱚᱞᱮ ᱥᱟᱦᱟᱨᱚᱜ ᱛᱟᱯᱮᱭᱟ ᱥᱟᱱᱟᱢᱟᱜ᱾ ᱦᱳᱲᱳ ᱪᱟᱣᱞᱮ ᱴᱟᱠᱟ ᱯᱩᱭᱥᱟᱹ ᱦᱚᱸ ᱥᱟᱦᱟᱨᱟᱭ, ᱥᱩᱠ ᱥᱟᱱᱛᱤ ᱦᱚᱸ ᱥᱟᱦᱟᱨᱟᱭ᱾ ᱟᱨ ᱱᱚᱜᱼᱚᱭ ᱡᱮ ᱢᱟᱱᱟᱣ ᱜᱩᱱᱟᱹᱣ, ᱰᱟᱝᱨᱟ ᱫᱚ ᱵᱟᱵᱟ ᱞᱮᱠᱟ ᱢᱟᱱᱟᱣᱮ ᱯᱮ᱾ ᱩᱱ ᱥᱚᱢᱚᱭ ᱫᱚ ᱵᱤᱨ ᱵᱩᱨᱩ ᱢᱟᱜ ᱠᱟᱛᱮ ᱡᱚᱠᱷᱚᱱ ᱵᱟᱹᱫᱽ ᱠᱷᱮᱛ ᱠᱚ ᱵᱮᱱᱟᱣᱮᱫ ᱛᱟᱦᱮᱸᱫ, ᱡᱟᱦᱟᱸᱭ ᱰᱟᱝᱨᱟᱭ ᱛᱟᱦᱮᱸ ᱠᱟᱱᱟ, ᱩᱱᱤ ᱡᱟᱦᱟᱸ ᱥᱮᱬᱟ ᱥᱮᱬᱟ ᱫᱟᱨᱮ ᱠᱚ ᱢᱟᱱᱮ ᱢᱟᱜ ᱠᱮᱭᱟ ᱠᱚ, ᱚᱱᱟ ᱦᱩᱴᱩᱡ ᱚᱰᱳᱠ ᱠᱮᱭᱟᱭ᱾ ᱦᱮᱸ, ᱥᱟᱶᱛᱮ ᱡᱟᱦᱟᱸ ᱱᱟᱦᱮᱞ ᱨᱮ ᱠᱟᱡᱽ ᱠᱟᱹᱢᱤ ᱠᱟᱛᱮ ᱪᱟᱥᱵᱟᱥ ᱠᱟᱹᱢᱤ ᱠᱚ ᱵᱟᱵᱟ ᱫᱚ ᱦᱟᱸᱜ, ᱵᱟᱵᱟ ᱞᱮᱠᱟ ᱡᱟᱦᱟᱸ ᱢᱟᱱᱟᱣ ᱠᱚ ᱞᱟᱹᱭᱟᱫ ᱠᱚ ᱛᱟᱦᱮᱸᱫ, ᱡᱟᱦᱟᱸ ᱰᱟᱝᱨᱟ, ᱡᱮ ᱩᱱᱠᱩ ᱫᱚ ᱵᱟᱵᱟ ᱞᱮᱠᱟ ᱢᱟᱱᱟᱣ ᱠᱚᱯᱮ, ᱥᱮᱵᱟ ᱡᱚᱛᱚᱱ ᱠᱚᱯᱮ, ᱡᱚᱢᱟᱜ ᱧᱩᱣᱟᱜ ᱴᱟᱭᱤᱢ ᱚᱠᱛᱚ ᱨᱮ ᱮᱢᱟ ᱠᱚᱯᱮ᱾ ᱟᱨ ᱱᱩᱠᱩ ᱨᱟᱹᱥᱠᱟᱹ ᱦᱚᱪᱚ ᱞᱟᱹᱜᱤᱫ ᱯᱨᱚᱛᱷᱚᱢ ᱫᱚ ᱡᱟᱦᱟᱸ ᱠᱩᱱᱟᱹᱢᱤ ᱨᱮᱜᱮ ᱠᱚ ᱮᱢᱟᱜ ᱠᱚ ᱛᱟᱦᱮᱸᱫ ᱵᱚᱸᱜᱟ ᱵᱩᱨᱩ, ᱜᱟᱹᱭ ᱰᱟᱝᱨᱟ, ᱢᱤᱦᱩ ᱢᱮᱨᱚᱢ᱾ ᱚᱱᱟᱛᱮ ᱠᱩᱱᱟᱹᱢᱤ ᱨᱮᱜᱮ ᱯᱨᱚᱛᱷᱚᱢ ᱫᱚᱠᱚ ᱢᱟᱱᱟᱣᱮᱫ ᱛᱟᱦᱮᱸᱫ᱾ ᱢᱮᱱᱠᱷᱟᱱ ᱠᱤᱪᱷᱩ ᱫᱤᱱ ᱱᱚᱝᱠᱟ ᱡᱚᱠᱷᱚᱱ ᱯᱚᱞᱚᱢ ᱪᱟᱞᱟᱣᱮᱱᱟ, ᱡᱚᱠᱷᱚᱱ ᱮᱭᱟᱭ ᱠᱚᱲᱟ ᱮᱭᱟᱭ ᱠᱩᱲᱤ ᱠᱚ ᱦᱟᱨᱟ ᱡᱩᱣᱟᱹᱱᱮᱱᱟ, ᱯᱨᱚᱛᱷᱚᱢ ᱫᱚ ᱦᱟᱸᱜ ᱥᱚᱨᱦᱟᱭ ᱠᱩᱱᱟᱹᱢᱤ ᱨᱮᱜᱮ ᱠᱚ ᱢᱟᱱᱟᱣᱮᱫ ᱛᱟᱦᱮᱱᱟ, ᱟᱹᱰᱤ ᱵᱮᱥ, ᱟᱹᱰᱤ ᱱᱟᱯᱟᱭ᱾ ᱢᱮᱱᱠᱷᱟᱱ ᱪᱤᱠᱟᱹᱛᱮ ᱛᱮᱦᱮᱧ ᱟᱢᱵᱟᱵᱟᱹᱥᱭᱟᱹ ᱨᱮ ᱵᱚᱫᱚᱞᱮᱱᱟ? ᱱᱚᱣᱟ ᱨᱮᱱᱟᱜ ᱦᱚᱸ ᱟᱹᱰᱤ ᱢᱟᱨᱟᱝ ᱱᱟᱜᱟᱢ ᱢᱮᱱᱟᱜᱼᱟ᱾ ᱦᱮᱸ, ᱛᱮᱦᱮᱧ ᱟᱢᱵᱟᱵᱟᱹᱥᱭᱟᱹ ᱨᱮ ᱪᱤᱠᱟᱹᱛᱮ ᱵᱚᱫᱚᱞᱮᱱᱟ? ᱛᱮᱦᱮᱧ ᱡᱚᱠᱷᱚᱱ ᱜᱮ ᱦᱟᱸᱜ ᱟᱵᱚ ᱢᱟᱹᱱᱢᱤ ᱠᱚ ᱵᱟᱹᱲ ᱤᱫᱤᱜ ᱠᱟᱱ ᱛᱟᱦᱮᱸᱫ, ᱥᱟᱸᱜᱮ ᱤᱫᱤᱜ ᱠᱟᱱ ᱛᱟᱦᱮᱸᱫ ᱠᱚ, ᱚᱱᱟ ᱫᱚ ᱟᱹᱰᱤ ᱢᱟᱨᱟᱝ ᱠᱟᱛᱷᱟ ᱠᱟᱱᱟ ᱦᱟᱸᱜ, ᱮᱠᱫᱚᱢ ᱥᱚᱨᱴ ᱛᱮᱵᱚᱱ ᱵᱟᱲᱟᱭᱮᱜᱼᱟ᱾ ᱡᱚᱠᱷᱚᱱ ᱜᱮ ᱢᱟᱹᱱᱢᱤ ᱠᱚ ᱵᱟᱹᱲ ᱤᱫᱤᱜ ᱠᱟᱱ ᱛᱟᱦᱮᱸᱫ, ᱥᱟᱸᱜᱮ ᱤᱫᱤᱜ ᱠᱟᱱ ᱛᱟᱦᱮᱸᱫ ᱠᱚ, ᱛᱟᱭᱚᱢ ᱛᱮ ᱵᱚᱸᱜᱟ ᱵᱩᱨᱩᱣᱟᱜ ᱡᱟᱦᱟᱸ ᱮᱢ ᱪᱟᱞ ᱠᱟᱛᱷᱟ, ᱫᱷᱚᱨᱚᱢ ᱠᱟᱛᱷᱟ ᱵᱟᱹᱭ ᱵᱟᱹᱭ ᱛᱮᱠᱚ ᱦᱤᱲᱤᱧᱮᱫ ᱛᱟᱦᱮᱸᱫ᱾ ᱜᱟᱹᱭ ᱰᱟᱝᱨᱟ ᱥᱮᱵᱟ ᱡᱚᱛᱚᱱ ᱵᱟᱹᱭ ᱵᱟᱹᱭ ᱛᱮᱠᱚ ᱦᱤᱲᱤᱧᱮᱫ ᱛᱟᱦᱮᱸᱫ᱾ ᱰᱟᱝᱨᱟ ᱠᱚ ᱛᱚᱞᱮᱫ ᱠᱚ, ᱟᱹᱣᱦᱟᱹ ᱜᱮᱠᱚ ᱫᱟᱞᱮᱫ ᱠᱚ ᱛᱟᱦᱮᱸᱫ᱾ ᱥᱚᱨᱦᱟᱭ ᱪᱟᱸᱫᱚ ᱵᱚᱞᱚ ᱞᱮᱱᱠᱷᱟᱱ ᱰᱟᱝᱨᱟ ᱪᱮᱛᱟᱱ ᱨᱮ ᱛᱤ ᱨᱟᱠᱟᱵ ᱜᱮ ᱵᱟᱝ ᱜᱟᱱᱚᱜᱼᱟ᱾ ᱚᱱᱟ ᱫᱚ ᱵᱚᱸᱜᱟ ᱵᱩᱨᱩ ᱠᱚ ᱢᱟᱱᱟ ᱞᱮᱫ ᱠᱚᱣᱟ᱾ ᱦᱮᱸ, ᱡᱚᱠᱷᱚᱱ ᱜᱮ ᱥᱚᱨᱦᱟᱭ ᱪᱟᱸᱫᱚ ᱵᱚᱞᱚᱱᱟ, ᱮᱠᱫᱚᱢ ᱜᱟᱹᱭ ᱰᱟᱝᱨᱟ ᱪᱮᱛᱟᱱ ᱨᱮ ᱛᱤ ᱨᱟᱠᱟᱵ ᱢᱟ ᱵᱟᱝ ᱜᱮ, ᱟᱨ ᱥᱟᱶᱛᱮ ᱩᱱᱠᱩᱣᱟᱜ ᱡᱟᱦᱟᱸ ᱜᱚᱲᱟ ᱠᱚ, ᱡᱟᱦᱟᱸ ᱨᱮ ᱟᱠᱚ ᱠᱚ ᱛᱟᱦᱮᱱᱟ, ᱚᱱᱟ ᱠᱚ ᱮᱠᱫᱚᱢ ᱨᱤᱞᱟᱹᱢᱟᱞᱟ ᱯᱚᱨᱤᱥᱠᱟᱨ ᱫᱚᱦᱚᱭ ᱦᱩᱭᱩᱜᱼᱟ᱾ ᱡᱟᱦᱟᱸ ᱠᱟᱹᱨᱤ ᱜᱟᱹᱭ ᱟᱨ ᱯᱩᱭᱞᱩ ᱡᱟᱦᱟᱸ ᱰᱟᱝᱨᱟ ᱠᱚ ᱮᱢᱟᱜ ᱵᱚᱱ ᱛᱟᱦᱮᱸᱫ, ᱦᱮᱸ ᱥᱮ, ᱩᱱᱠᱤᱱ ᱫᱚ ᱵᱚᱸᱜᱟ ᱫᱟᱲᱮ ᱦᱚᱸ ᱛᱟᱦᱮᱸ ᱠᱟᱱᱟ᱾ ᱦᱮᱸ, ᱵᱚᱸᱜᱟ ᱫᱟᱲᱮ ᱦᱚᱸ ᱛᱟᱦᱮᱸ ᱠᱟᱱᱟ᱾ ᱟᱨ ᱩᱱᱤ ᱠᱟᱹᱨᱤ ᱜᱟᱹᱭ ᱯᱚᱨᱮ ᱡᱟᱦᱟᱸ ᱦᱚᱯᱚᱱ ᱮᱨᱟᱭ ᱡᱟᱱᱟᱢ ᱞᱮᱱᱟ, ᱡᱟᱦᱟᱸᱭ ᱫᱚ ᱠᱟᱹᱯᱤᱞ ᱜᱟᱹᱭ ᱦᱚᱸᱠᱚ ᱞᱟᱹᱭᱮ ᱠᱟᱱᱟ, ᱦᱮᱸ ᱥᱮ? ᱩᱱᱤ ᱵᱟᱨᱭᱟ ᱰᱟᱝᱨᱟ ᱯᱨᱚᱛᱷᱚᱢ ᱠᱚ ᱮᱢ ᱞᱮᱫ ᱠᱤᱱᱟ, ᱩᱱᱠᱤᱱ ᱫᱚ ᱢᱤᱫᱴᱟᱝ ᱵᱚᱸᱜᱟ ᱫᱟᱲᱮ ᱦᱚᱸ ᱛᱟᱦᱮᱸ ᱠᱟᱱᱟ᱾ ᱢᱮᱱᱠᱷᱟᱱ ᱢᱟᱹᱱᱢᱤ ᱡᱚᱠᱷᱚᱱ ᱜᱮᱠᱚ ᱥᱟᱸᱜᱮ ᱤᱫᱤᱭᱮᱱᱟ, ᱥᱟᱸᱜᱮ ᱤᱫᱤ ᱛᱟᱭᱚᱢ ᱟᱠᱚ ᱛᱟᱞᱟᱨᱮ ᱢᱤᱫᱴᱟᱝ ᱠᱟᱹᱭᱡᱟᱹ ᱠᱷᱟᱹᱯᱟᱹᱨᱤ ᱡᱚᱠᱷᱚᱱ ᱥᱤᱨᱡᱟᱹᱣ ᱞᱮᱱᱟ, ᱥᱤᱨᱡᱟᱹᱣ ᱛᱟᱭᱚᱢ ᱜᱮ ᱦᱟᱸᱜ ᱫᱷᱚᱨᱚᱢ ᱵᱚᱸᱜᱟ ᱵᱩᱨᱩ ᱢᱟᱠᱚ ᱦᱤᱲᱤᱧᱮᱫ ᱠᱚ ᱛᱟᱦᱮᱸᱫ, ᱫᱷᱚᱨᱚᱢ ᱵᱚᱸᱜᱟ ᱵᱩᱨᱩᱣᱟᱜ ᱡᱟᱦᱟᱸ ᱱᱮᱢᱟᱪᱟᱨ ᱠᱟᱛᱷᱟ, ᱛᱮᱦᱮᱧ ᱟᱭᱳᱼᱵᱟᱵᱟ ᱞᱮᱠᱟ ᱡᱟᱦᱟᱸ ᱢᱟᱱᱟᱣ ᱜᱩᱱᱟᱹᱣ, ᱛᱟᱭᱚᱢ ᱛᱮᱫᱚ ᱩᱱᱠᱩ ᱵᱟᱠᱚ ᱢᱟᱱᱟᱣ ᱜᱩᱱᱟᱹᱣᱮᱫ ᱠᱚ ᱛᱟᱦᱮᱸᱫ, ᱡᱟᱦᱟᱸ ᱜᱟᱹᱭ ᱰᱟᱝᱨᱟ᱾ ᱟᱨ ᱡᱚᱠᱷᱚᱱ ᱵᱟᱠᱚ ᱢᱟᱱᱟᱣ ᱜᱩᱱᱟᱹᱣᱮᱫ ᱠᱚ ᱛᱟᱦᱮᱸᱫ, ᱵᱚᱭᱦᱟ ᱵᱚᱭᱦᱟ ᱡᱟᱦᱟᱸ ᱛᱟᱯᱟᱢ ᱠᱟᱹᱭᱡᱟᱹ ᱠᱷᱟᱹᱯᱟᱹᱨᱤ ᱦᱩᱭᱱᱟ, ᱤᱱᱟᱹ ᱛᱟᱭᱚᱢ ᱡᱟᱦᱟᱸ ᱯᱤᱞᱪᱩ ᱡᱟᱦᱟᱸᱭ ᱢᱟᱨᱟᱝ ᱦᱚᱯᱚᱱ ᱛᱟᱦᱮᱸ ᱠᱟᱱᱟ, ᱡᱟᱦᱟᱸ ᱡᱚᱛᱚ ᱠᱷᱚᱱᱟᱜ ᱤᱧ ᱞᱟᱹᱭᱮᱫᱼᱟ ᱠᱤᱥᱠᱩ ᱨᱟᱡᱽ ᱡᱟᱦᱟᱸᱭ ᱛᱟᱦᱮᱸ ᱠᱟᱱᱟ, ᱦᱮᱸ, ᱡᱚᱠᱷᱚᱱ ᱢᱤᱫ ᱠᱚ ᱛᱟᱦᱮᱸ ᱠᱟᱱᱟ, ᱥᱩᱯᱩᱞᱩᱠ ᱠᱚ ᱛᱟᱦᱮᱸ ᱠᱟᱱᱟ, ᱟᱭᱳᱼᱵᱟᱵᱟᱣᱟᱜ ᱠᱟᱛᱷᱟ ᱠᱚ ᱢᱟᱱᱟᱣ ᱵᱟᱛᱟᱣ ᱞᱮᱫᱼᱟ, ᱫᱷᱚᱨᱚᱢ ᱨᱮᱭᱟᱜ ᱱᱟᱯᱟᱭ ᱱᱟᱯᱟᱭ ᱠᱚ ᱡᱚᱢ ᱧᱩ ᱞᱮᱫᱼᱟ, ᱵᱮᱥ ᱟᱨ ᱱᱟᱯᱟᱭ ᱠᱚ ᱛᱟᱦᱮᱸ ᱠᱟᱱᱟ᱾ ᱡᱚᱠᱷᱚᱱ ᱜᱮ ᱫᱷᱚᱨᱚᱢ ᱵᱚᱸᱜᱟ ᱵᱩᱨᱩ ᱠᱚ ᱠᱚᱞᱥᱟ ᱜᱤᱰᱤ ᱠᱮᱫ ᱠᱚᱣᱟ, ᱛᱟᱨᱯᱚᱨᱮ ᱟᱢᱵᱟᱵᱟᱹᱥᱭᱟᱹ ᱨᱮ ᱦᱟᱸᱜ ᱪᱤᱠᱟᱹᱛᱮ ᱚᱱᱟ ᱥᱚᱨᱦᱟᱭ ᱴᱟᱜ ᱦᱟᱸᱜ ᱦᱮᱡ ᱮᱱᱟ, ᱚᱸᱰᱮ ᱵᱚᱱ ᱪᱟᱞᱟᱜᱼᱟ ᱱᱤᱛᱚᱜ᱾ ᱯᱨᱚᱛᱷᱚᱢ ᱫᱚ ᱦᱟᱸᱜ ᱠᱩᱱᱟᱹᱢᱤ ᱨᱮᱠᱚ ᱢᱟᱱᱟᱣ ᱞᱮᱫᱼᱟ᱾ ᱟᱨ ᱛᱟᱨᱯᱚᱨᱮ ᱡᱚᱠᱷᱚᱱ ᱟᱠᱚ ᱛᱟᱞᱟ ᱢᱤᱫᱴᱟᱝ ᱠᱟᱹᱭᱡᱟᱹ ᱠᱷᱟᱹᱯᱟᱹᱨᱤ ᱦᱩᱭ ᱞᱮᱱᱟ, ᱤᱱᱟᱹ ᱛᱟᱭᱚᱢ ᱡᱟᱦᱟᱸ ᱯᱤᱞᱪᱩ ᱢᱟᱨᱟᱝ ᱦᱚᱯᱚᱱ ᱟᱨ ᱥᱚᱨᱮᱱ ᱥᱤᱯᱟᱹᱦᱤ ᱵᱟᱨ ᱵᱚᱭᱦᱟ, ᱩᱱᱠᱤᱱ ᱫᱚᱠᱤᱱ ᱵᱷᱮᱜᱟᱨ ᱞᱮᱱᱟ᱾ ᱵᱷᱮᱜᱟᱨ ᱠᱟᱛᱮ ᱟᱹᱠᱤᱱ ᱛᱮᱫ ᱛᱮ ᱠᱤᱪᱷᱩ ᱟᱹᱨᱤᱪᱟᱹᱞᱤ ᱦᱚᱸᱠᱤᱱ ᱵᱮᱱᱟᱣᱮᱫ ᱛᱟᱦᱮᱸᱫ᱾ ᱢᱟᱱᱮ ᱵᱷᱮᱜᱟᱨ ᱠᱟᱛᱮ ᱢᱟᱨᱟᱝ ᱦᱚᱯᱚᱱ ᱜᱮ ᱢᱟᱹᱡᱷᱤ ᱛᱟᱦᱮᱸ ᱠᱟᱱᱟ, ᱥᱟᱶᱛᱮ ᱟᱨᱚ ᱟᱡ ᱜᱮ ᱦᱟᱸᱜ ᱡᱟᱱ ᱜᱩᱨᱩ ᱚᱡᱷᱟ ᱦᱚᱸᱭ ᱵᱮᱱᱟᱣ ᱞᱮᱱᱟ ᱢᱟᱨᱟᱝ ᱦᱚᱯᱚᱱ, ᱡᱟᱦᱟᱸ ᱠᱤᱥᱠᱩ ᱨᱟᱡᱽ, ᱩᱱᱤ ᱢᱤᱫᱴᱟᱝ ᱵᱷᱮᱜᱟᱨ ᱟᱹᱨᱤᱪᱟᱹᱞᱤ ᱦᱚᱸᱭ ᱵᱮᱱᱟᱣᱮᱫ ᱛᱟᱦᱮᱸᱫ᱾ ᱡᱚᱠᱷᱚᱱ ᱢᱤᱫ ᱨᱮᱠᱚ ᱛᱟᱦᱮᱸ ᱠᱟᱱᱟ, ᱛᱚᱠᱷᱚᱱ ᱫᱚ ᱦᱟᱸᱜ ᱥᱩᱯᱩᱞᱩᱠ ᱦᱚᱸᱠᱚ ᱛᱟᱦᱮᱸ ᱠᱟᱱᱟ, ᱥᱟᱶᱛᱮ ᱠᱩᱱᱟᱹᱢᱤ ᱨᱮᱜᱮ ᱠᱚ ᱥᱚᱨᱦᱟᱭᱚᱜ ᱠᱟᱱ ᱛᱟᱦᱮᱸᱫ᱾ ᱚᱱᱟᱜᱮ ᱥᱟᱹᱨᱤ ᱥᱚᱨᱦᱟᱭ ᱞᱮᱠᱟ ᱫᱚ ᱛᱟᱦᱮᱸ ᱠᱟᱱᱟ ᱦᱟᱸᱜ᱾ ᱤᱱᱟᱹ ᱛᱟᱭᱚᱢ ᱡᱟᱦᱟᱸᱭ ᱯᱤᱞᱪᱩ ᱦᱚᱯᱚᱱ ᱟᱨᱦᱚᱸ ᱟᱡ ᱛᱮᱫ ᱛᱮ, ᱢᱟᱱᱮ, ᱥᱟᱛ ᱢᱩᱦᱱᱤ ᱠᱩᱲᱤ ᱟᱨ ᱥᱟᱛ ᱢᱩᱦᱱᱤ ᱠᱚᱲᱟᱭ ᱥᱤᱨᱡᱚᱱ ᱞᱮᱫ ᱠᱚᱣᱟ, ᱡᱟᱦᱟᱸᱭ ᱴᱷᱮᱱ ᱠᱷᱚᱱᱟᱜ ᱛᱮᱦᱮᱧ ᱪᱷᱟᱹᱛᱤᱠ ᱢᱟᱹᱱᱢᱤ ᱠᱚ ᱥᱤᱨᱡᱚᱱ ᱦᱮᱡ ᱟᱠᱟᱱᱟ᱾ ᱮᱴᱟᱜ ᱡᱟᱹᱛ ᱛᱩᱲᱩᱠ ᱢᱩᱲᱩᱠ ᱡᱟᱦᱟᱸ ᱠᱚ ᱢᱮᱱᱟᱜ ᱠᱚᱣᱟ, ᱮᱴᱟᱜ ᱡᱟᱹᱛ ᱠᱚ, ᱢᱟᱨᱟᱴᱷᱤ, ᱜᱩᱡᱽᱨᱟᱴᱤ, ᱯᱟᱧᱡᱟᱵᱤ ᱴᱟᱧᱡᱟᱵᱤ ᱡᱟᱦᱟᱸᱭ ᱢᱮᱱᱟᱜ ᱠᱚᱣᱟ, ᱥᱟᱛ ᱢᱩᱦᱱᱤ, ᱥᱟᱛ ᱢᱩᱦᱱᱤ ᱠᱚᱲᱟ ᱠᱩᱲᱤ ᱴᱷᱮᱱ ᱠᱷᱚᱱᱟᱜ ᱠᱚ ᱦᱮᱡ ᱟᱠᱟᱱᱟ᱾ ᱟᱫᱚ ᱩᱱᱠᱩ ᱱᱩᱠᱩ ᱠᱚ ᱧᱮᱞ ᱞᱮᱜᱼᱟ, ᱡᱟᱦᱟᱸᱭ ᱠᱟᱹᱨᱤ ᱜᱟᱹᱭ, ᱢᱟᱱᱮ, ᱱᱩᱭ ᱫᱚ ᱱᱚᱝᱠᱟ ᱛᱚᱣᱟᱭ ᱮᱢ ᱠᱟᱵᱚᱱ ᱫᱚ, ᱦᱮᱸᱥᱮ? ᱱᱚᱝᱠᱟ ᱛᱚᱣᱟᱭ ᱮᱢ ᱠᱟᱵᱚᱱᱟ, ᱥᱟᱶᱛᱮ, ᱢᱟᱱᱮ, ᱠᱟᱛᱷᱟ ᱦᱚᱸᱭ ᱵᱩᱡᱷᱟᱹᱣ ᱠᱮᱭᱟ, ᱨᱚᱲ ᱦᱚᱸᱭ ᱵᱩᱡᱷᱟᱹᱣ ᱠᱮᱭᱟ, ᱱᱚᱝᱠᱟ ᱵᱟᱹᱵᱩᱫ ᱮ ᱛᱟᱦᱮᱸ ᱠᱟᱱᱟ᱾ ᱟᱨ ᱡᱟᱦᱟᱸᱭ ᱥᱟᱬ, ᱡᱟᱦᱟᱸᱭ ᱛᱟᱦᱮᱸ ᱠᱟᱱ ᱛᱟᱵᱚᱱᱟ ᱰᱟᱝᱨᱟ, ᱩᱱᱤ ᱦᱚᱸ ᱫᱚᱢᱮ ᱠᱟᱹᱢᱤ ᱠᱮᱭᱟ ᱠᱤᱱ᱾ ᱟᱫᱚ ᱩᱱᱠᱩ ᱡᱟᱦᱟᱸᱭ 12 ᱡᱟᱹᱛᱤᱭᱟᱹ ᱢᱟᱹᱱᱢᱤ ᱡᱟᱦᱟᱸ ᱴᱷᱮᱱ ᱠᱷᱚᱱᱟᱜ ᱠᱚ ᱥᱤᱨᱡᱚᱱ ᱞᱮᱱᱟ, ᱦᱮᱸ, ᱡᱟᱦᱟᱸ ᱥᱟᱛ ᱢᱩᱦᱱᱤ ᱠᱚᱲᱟ, ᱥᱟᱛ ᱢᱩᱦᱱᱤ ᱠᱩᱲᱤ, ᱱᱩᱠᱩ ᱠᱚ ᱴᱟᱨᱜᱮᱴ ᱞᱮᱫᱼᱟ᱾ ᱢᱟᱱᱮ ᱟᱠᱚᱨᱮᱱ ᱡᱟᱦᱟᱸᱭ ᱵᱟᱹᱲᱤᱡ ᱵᱚᱸᱜᱟ ᱵᱩᱨᱩ ᱢᱮᱱᱟᱜ ᱠᱚᱣᱟ, ᱩᱱᱤ ᱵᱟᱹᱲᱤᱡ ᱵᱚᱸᱜᱟ ᱵᱩᱨᱩ ᱴᱷᱮᱱ ᱱᱩᱭ ᱠᱟᱹᱨᱤ ᱜᱟᱹᱭ ᱠᱚ ᱵᱚᱸᱜᱟᱭᱮᱭᱟ᱾ ᱠᱟᱹᱨᱤ ᱜᱟᱹᱭ ᱠᱚ ᱵᱚᱸᱜᱟᱭᱮᱭᱟ᱾ ᱟᱫᱚ ᱩᱱᱤ ᱠᱟᱹᱨᱤ ᱜᱟᱹᱭ ᱵᱟᱹᱲᱤᱡ ᱵᱚᱸᱜᱟ ᱵᱩᱨᱩ ᱫᱚ ᱟᱢᱵᱟᱵᱟᱹᱥᱭᱟᱹ ᱨᱮᱠᱚ ᱵᱚᱸᱜᱟ ᱟᱠᱚᱣᱟ᱾ ᱟᱢᱵᱟᱵᱟᱹᱥᱭᱟᱹ ᱠᱟᱲᱟᱝ ᱠᱩᱪᱟᱹᱝ ᱧᱩᱛᱟᱹᱛᱟᱭ, ᱚᱱᱟ ᱨᱮᱜᱮ ᱰᱟᱹᱱ ᱵᱷᱩᱛ ᱡᱩᱜᱤᱱ ᱠᱚ ᱡᱟᱦᱟᱸᱭ ᱛᱤᱱᱟᱹᱜ ᱵᱟᱹᱲᱤᱡ ᱵᱚᱸᱜᱟ ᱵᱩᱨᱩ ᱢᱮᱱᱟᱜ ᱠᱚᱣᱟ, ᱚᱱᱟ ᱨᱮᱜᱮ ᱵᱮᱥᱤ ᱠᱚ ᱵᱚᱸᱜᱟ ᱟᱠᱚᱣᱟ᱾ ᱚᱱᱟᱛᱮ ᱱᱮᱛᱟᱨ ᱵᱮᱥᱤᱨ ᱵᱷᱟᱜᱽ ᱡᱟᱦᱟᱸᱭ ᱵᱟᱹᱲᱤᱡ ᱡᱟᱱ ᱜᱩᱨᱩ ᱚᱡᱷᱟ ᱠᱚ ᱢᱮᱱᱟᱜ ᱠᱚᱣᱟ, ᱩᱱᱠᱩ ᱫᱚ ᱟᱢᱵᱟᱵᱟᱹᱥᱭᱟᱹ ᱨᱮᱜᱮ ᱵᱮᱥᱤ ᱠᱚ ᱵᱚᱸᱜᱟᱭᱟ᱾ ᱟᱨ ᱵᱷᱟᱜᱮ ᱵᱚᱸᱜᱟ ᱵᱩᱨᱩᱣᱟᱜ ᱡᱟᱦᱟᱸ ᱜᱚᱴᱟ ᱴᱷᱤᱠᱟᱹ ᱫᱤᱱ, ᱚᱱᱟ ᱫᱚ ᱠᱩᱱᱟᱹᱢᱤ ᱛᱟᱦᱮᱸ ᱠᱟᱱᱟ᱾ ᱟᱫᱚ ᱚᱱᱠᱟᱱ ᱫᱤᱱ ᱨᱮᱜᱮ ᱦᱟᱸᱜ ᱡᱟᱦᱟᱸ ᱫᱚ ᱟᱢᱵᱟᱵᱟᱹᱥᱭᱟᱹ ᱞᱮᱠᱟᱱ ᱫᱤᱱ ᱨᱮ ᱟᱵᱚᱭᱤᱡ ᱠᱟᱹᱨᱤ ᱜᱟᱹᱭ ᱠᱩᱢᱵᱽᱲᱩ ᱤᱫᱤ ᱠᱟᱛᱮ ᱜᱚᱲᱟ ᱨᱮᱠᱚ ᱵᱚᱸᱜᱟ ᱞᱮᱫᱮᱭᱟ᱾ ᱜᱚᱲᱟ ᱨᱮᱠᱚ ᱵᱚᱸᱜᱟ ᱞᱮᱫᱮᱭᱟ᱾ ᱵᱚᱸᱜᱟ ᱛᱟᱭᱚᱢ ᱩᱱᱤ ᱡᱮᱠᱚ ᱵᱚᱸᱜᱟ ᱠᱮᱫᱮᱭᱟ ᱟᱵᱚᱭᱤᱡ ᱠᱟᱹᱨᱤ ᱜᱟᱹᱭ ᱠᱩᱢᱵᱽᱲᱩ ᱤᱫᱤ ᱠᱟᱛᱮ ᱩᱠᱩ ᱪᱩᱠᱩ᱾ ᱡᱚᱠᱷᱚᱱ ᱜᱮ ᱜᱚᱲᱟ ᱨᱮᱠᱚ ᱵᱚᱸᱜᱟ ᱠᱮᱫᱮᱭᱟ, ᱠᱤᱪᱷᱩᱜᱟᱱ ᱥᱟᱱᱛᱟᱲ ᱫᱚ ᱩᱱᱠᱩ ᱥᱟᱞᱟᱜ ᱠᱚ ᱜᱟᱛᱮ ᱞᱮᱱᱟ, ᱩᱱᱠᱩ 12 ᱡᱟᱹᱛᱤᱭᱟᱹ ᱢᱟᱹᱱᱢᱤ ᱥᱟᱞᱟᱜ᱾ ᱚᱱᱟ ᱠᱷᱟᱹᱛᱤᱨ ᱠᱤᱪᱷᱩ ᱥᱮᱨᱮᱧ ᱱᱮᱛᱟᱨ ᱦᱚᱸ ᱥᱚᱨᱦᱟᱭ ᱠᱚᱨᱮ ᱫᱤᱠᱩ ᱠᱚᱛᱮ ᱠᱚ ᱥᱮᱨᱮᱧᱟ, ᱪᱷᱟᱹᱛᱤᱠ ᱠᱚᱛᱮ ᱠᱚ ᱥᱮᱨᱮᱧᱟ᱾ ᱠᱟᱨᱚᱱ ᱚᱱᱟ ᱫᱚ ᱩᱱᱠᱩ ᱡᱟᱦᱟᱸ 12 ᱡᱟᱹᱛᱤᱭᱟᱹ ᱜᱚᱲᱟ ᱨᱮ ᱩᱱᱤ ᱟᱵᱚᱭᱤᱡ ᱠᱟᱹᱨᱤ ᱜᱟᱹᱭ ᱠᱚ ᱵᱚᱸᱜᱟ ᱞᱮᱫᱮᱭᱟ, ᱚᱱᱟ ᱵᱚᱸᱜᱟ ᱛᱟᱭᱚᱢ ᱜᱮ ᱩᱱᱤ ᱠᱟᱹᱨᱤ ᱜᱟᱹᱭᱟᱜ ᱡᱟᱦᱟᱸ ᱦᱟᱨᱛᱟ, ᱡᱟᱦᱟᱸ ᱠᱚ ᱠᱷᱟᱞ ᱞᱮᱫᱮᱭᱟ, ᱠᱷᱟᱞ ᱠᱟᱛᱮ ᱦᱟᱸᱜ ᱠᱚ ᱡᱚᱢ ᱞᱮᱫᱮᱭᱟ, ᱠᱟᱹᱨᱤ ᱜᱟᱹᱭ ᱦᱚᱸᱠᱚ ᱡᱚᱢ ᱞᱮᱫᱮᱭᱟ᱾ ᱩᱱᱤᱭᱟᱜ ᱡᱟᱦᱟᱸ ᱪᱩᱯᱤ ᱪᱟᱭᱞᱚᱢ, ᱪᱩᱯᱤ ᱪᱟᱭᱞᱚᱢ ᱦᱚᱸ ᱮᱠᱷᱚᱱᱳ ᱠᱤᱪᱷᱩ ᱪᱷᱟᱹᱛᱤᱠ ᱡᱟᱹᱛ ᱠᱚ ᱢᱮᱱᱟᱜ ᱠᱚᱣᱟ, ᱡᱟᱦᱟᱸᱭ ᱠᱚ ᱟᱠᱚᱣᱟᱜ ᱪᱮᱫ ᱥᱚᱝᱠᱤᱨᱛᱚᱱ ᱠᱚᱨᱮ ᱦᱟᱸᱜ ᱚᱱᱟ ᱠᱚ ᱦᱩᱨᱞᱟᱹ ᱵᱟᱲᱟᱭᱟᱠᱚ, ᱚᱱᱟ ᱫᱚ ᱠᱟᱹᱨᱤ ᱜᱟᱹᱭᱟᱜ ᱪᱟᱭᱞᱚᱢ ᱜᱮ ᱛᱟᱦᱮᱸ ᱠᱟᱱᱟ᱾ ᱠᱟᱨᱚᱱ ᱩᱱᱤᱭᱟᱜ ᱦᱟᱨ ᱚᱝᱜᱚ ᱜᱮ ᱵᱚᱸᱜᱟ ᱞᱮᱠᱟᱭ ᱠᱟᱹᱢᱤ ᱞᱮᱫᱼᱟ᱾ ᱢᱟᱱᱮ ᱵᱚᱸᱜᱟ ᱫᱟᱲᱮ ᱛᱟᱦᱮᱸ ᱠᱟᱱᱟ, ᱤᱡ ᱦᱚᱸ ᱤᱡ, ᱛᱚᱣᱟ ᱦᱚᱸ ᱛᱚᱣᱟ᱾ ᱡᱟᱦᱟᱸ ᱠᱷᱟᱹᱛᱤᱨ ᱥᱮᱫᱟᱭ ᱫᱚ ᱟᱵᱚ ᱥᱟᱱᱛᱟᱲ ᱮᱭᱟᱭ ᱠᱚᱲᱟ ᱮᱭᱟᱭ ᱠᱩᱲᱤ ᱫᱚ ᱫᱷᱤᱨᱤ ᱢᱮᱲᱦᱮᱫ ᱛᱤ ᱡᱟᱸᱜᱟ ᱛᱟᱠᱚ ᱛᱟᱦᱮᱸ ᱠᱟᱱᱟ᱾ ᱡᱚᱠᱷᱚᱱ ᱚᱱᱟ ᱨᱮᱠᱚ ᱵᱚᱸᱜᱟ ᱠᱮᱫᱮᱭᱟ ᱮᱵᱚᱝ ᱟᱵᱚ ᱠᱤᱪᱷᱩ ᱥᱟᱱᱛᱟᱲ ᱦᱚᱸ ᱚᱱᱟ ᱥᱟᱞᱟᱜ ᱡᱚᱲᱤᱛᱚ ᱠᱚ ᱛᱟᱦᱮᱸ ᱠᱟᱱᱟ᱾ ᱦᱮᱸ, ᱟᱨ ᱡᱚᱠᱷᱚᱱ ᱱᱩᱭ ᱠᱚ ᱵᱚᱸᱜᱟ ᱠᱮᱫᱮᱭᱟ, ᱤᱱᱟᱹ ᱛᱟᱭᱚᱢ ᱥᱮᱫᱟᱭ ᱫᱚ ᱯᱩᱭᱞᱩ ᱫᱚ ᱦᱟᱸᱜ ᱠᱩᱱᱟᱹᱢᱤ ᱨᱮᱜᱮ ᱠᱚ ᱥᱚᱨᱦᱟᱭ ᱞᱮᱱᱟ᱾ ᱡᱚᱠᱷᱚᱱ ᱱᱩᱭ ᱠᱚ ᱵᱚᱸᱜᱟ ᱠᱮᱫᱮᱭᱟ, ᱱᱩᱭᱟᱜ ᱡᱟᱦᱟᱸ ᱜᱩᱡᱩᱜ ᱢᱟᱦᱟ ᱢᱟᱱᱟᱣ ᱠᱷᱟᱹᱛᱤᱨ ᱜᱮ ᱚᱱᱟ ᱠᱩᱱᱟᱹᱢᱤ ᱨᱮᱫᱚ ᱡᱟᱦᱟᱸᱭ ᱫᱷᱚᱨᱚᱢ ᱜᱚᱸᱥᱟᱭ, ᱢᱟᱨᱟᱝ ᱵᱩᱨᱩ ᱜᱚᱸᱥᱟᱭ ᱜᱟᱹᱭ ᱰᱟᱝᱨᱟ ᱠᱤᱱ ᱮᱢ ᱞᱮᱫ ᱠᱚᱣᱟ, ᱦᱮᱸ ᱥᱮ? ᱚᱱᱟ ᱠᱷᱟᱹᱛᱤᱨ ᱠᱩᱱᱟᱹᱢᱤ ᱨᱮᱫᱚ ᱱᱤᱛᱚᱜ ᱟᱵᱚ ᱵᱚᱸᱜᱟ ᱵᱩᱨᱩ ᱠᱚ ᱞᱟᱹᱞᱟᱹᱭ ᱠᱟᱱᱟ, ᱥᱮ ᱵᱚᱸᱜᱟ ᱵᱩᱨᱩ ᱠᱷᱚᱱᱟᱜ ᱞᱤᱧ ᱵᱟᱲᱟᱭ ᱧᱟᱢ ᱟᱠᱟᱫ ᱟᱹᱞᱤᱧ ᱦᱚᱸ ᱨᱚᱯᱚᱲ ᱠᱟᱛᱮ ᱜᱮ, ᱫᱷᱚᱨᱚᱢ ᱜᱚᱸᱥᱟᱭ ᱵᱚᱱ ᱵᱚᱸᱜᱟ ᱟᱭᱟ᱾ ᱢᱮᱱᱠᱷᱟᱱ ᱱᱚᱣᱟ ᱫᱤᱱ ᱨᱮ ᱡᱮ ᱱᱚᱜᱼᱚᱭ ᱰᱟᱝᱨᱤ ᱠᱚ ᱫᱩᱠ ᱞᱮᱱᱟ, ᱢᱮᱨᱚᱢ ᱰᱟᱝᱨᱤ ᱠᱚ ᱫᱩᱠ ᱞᱮᱱᱟ, ᱚᱱᱟ ᱠᱷᱟᱹᱛᱤᱨ ᱡᱟᱦᱟᱸ ᱥᱚᱴᱷᱤᱠ ᱡᱟᱦᱟᱸ ᱱᱤᱛᱚᱜ ᱡᱟᱦᱟᱸ ᱥᱚᱨᱦᱟᱭ ᱠᱟᱱᱟ, ᱱᱚᱣᱟ ᱟᱢᱵᱟᱵᱟᱹᱥᱭᱟᱹ, ᱡᱟᱦᱟᱸ ᱥᱚᱨᱦᱟᱭ ᱵᱚᱸᱜᱟ ᱟᱢᱵᱟᱵᱟᱹᱥᱭᱟᱹ ᱨᱮ, ᱱᱚᱣᱟ ᱨᱮ ᱛᱟᱭᱚᱢ ᱛᱮ ᱚᱱᱟ ᱫᱚᱠᱚ ᱟᱹᱨᱩ ᱯᱷᱮᱨᱟᱣ ᱞᱮᱫᱼᱟ᱾ ᱱᱩᱭᱟᱜ ᱡᱟᱦᱟᱸ ᱜᱩᱡᱩᱜ ᱢᱟᱦᱟ, ᱦᱮᱸ, ᱚᱱᱟ ᱢᱟᱱᱟᱣ ᱞᱟᱹᱜᱤᱫ ᱜᱮ ᱡᱟᱦᱟᱸ ᱥᱚᱨᱦᱟᱭ ᱟᱢᱵᱟᱵᱟᱹᱥᱭᱟᱹ ᱨᱮ, ᱩᱱ ᱥᱚᱢᱚᱭ ᱦᱚᱸᱠᱚ ᱛᱟᱭᱚᱢ ᱛᱮᱠᱚ ᱩᱱᱤᱭᱟᱜ ᱜᱩᱡᱩᱜ ᱢᱟᱦᱟ ᱢᱟᱱᱟᱣ ᱢᱟᱱᱟᱣ ᱥᱟᱶᱛᱮ ᱱᱚᱣᱟ ᱥᱚᱨᱦᱟᱭ ᱦᱚᱸᱠᱚ ᱢᱟᱱᱟᱣᱮᱫ ᱛᱟᱦᱮᱸᱫ, ᱡᱟᱛᱮ ᱡᱟᱦᱟᱸᱭ ᱠᱟᱹᱨᱤ ᱜᱟᱹᱭ ᱴᱷᱮᱱ ᱠᱷᱚᱱᱟᱜ ᱡᱟᱦᱟᱸ ᱛᱤᱱᱟᱹᱜ ᱢᱮᱨᱚᱢ ᱰᱟᱹᱝᱨᱤ ᱠᱚ ᱦᱮᱡ ᱟᱠᱟᱱᱟ, ᱰᱟᱹᱝᱨᱤ ᱠᱚ ᱦᱮᱡ ᱟᱹᱜᱩ ᱟᱠᱟᱱᱟ, ᱦᱮᱸ ᱥᱮ, ᱩᱱᱠᱩ ᱰᱟᱹᱝᱨᱤ ᱠᱚ ᱡᱟᱛᱮ ᱟᱡ ᱟᱭᱳᱣᱟᱜ ᱚᱱᱟ ᱫᱩᱠ ᱠᱟᱹᱦᱤᱥ ᱠᱚ ᱦᱤᱲᱤᱧ ᱢᱟ᱾ ᱟᱫᱚ ᱥᱚᱨᱦᱟᱭ ᱫᱚ ᱦᱟᱸᱜ ᱟᱢᱵᱟᱵᱟᱹᱥᱭᱟᱹ ᱨᱮ ᱡᱚᱠᱷᱚᱱ ᱦᱤᱡᱩᱜᱼᱟ, ᱛᱚᱠᱷᱚᱱ ᱜᱮ ᱥᱚᱨᱦᱟᱭ ᱫᱚ ᱟᱨᱚ ᱦᱟᱹᱴᱤᱧ ᱞᱮᱱᱟ᱾ ᱯᱨᱚᱛᱷᱚᱢ ᱫᱚ ᱥᱚᱨᱦᱟᱭ ᱜᱮ ᱛᱟᱦᱮᱸ ᱠᱟᱱᱟ᱾ ᱱᱟᱰᱮ ᱠᱷᱚᱱᱟᱜ ᱜᱮ ᱦᱟᱸᱜ ᱠᱤᱪᱷᱩ 12 ᱡᱟᱹᱛᱤᱭᱟᱹ ᱢᱟᱹᱱᱢᱤ ᱥᱟᱞᱟᱜ ᱜᱟᱛᱮ ᱠᱟᱛᱮ ᱡᱟᱦᱟᱸᱭ ᱥᱟᱱᱛᱟᱲ ᱠᱚ ᱜᱟᱛᱮᱭᱮᱱ ᱛᱮ, ᱦᱮᱸ ᱥᱮ, ᱰᱟᱝᱨᱤ ᱱᱟᱦᱟᱪᱟᱨ, ᱢᱟᱱᱮ ᱵᱮᱴᱷᱤᱠ ᱥᱚᱨᱦᱟᱭ ᱥᱮ ᱮᱲᱮ ᱥᱚᱨᱦᱟᱭ, ᱱᱟᱰᱮ ᱜᱮ ᱦᱟᱹᱴᱤᱧ ᱟᱠᱟᱱᱟ ᱦᱟᱸᱜ᱾ ᱥᱟᱹᱨᱤ ᱥᱚᱨᱦᱟᱭ ᱫᱚ ᱜᱟᱹᱭ ᱰᱟᱝᱨᱟ ᱥᱮᱵᱟ ᱡᱚᱛᱚᱱ ᱡᱟᱦᱟᱸ ᱯᱚᱨᱚᱵᱽ ᱠᱟᱱ ᱛᱟᱵᱚᱱᱟ, ᱚᱱᱟᱜᱮ ᱥᱟᱹᱨᱤ ᱥᱚᱨᱦᱟᱭ, ᱥᱚᱴᱷᱤᱠ ᱥᱚᱨᱦᱟᱭ ᱠᱟᱱᱟ᱾ ᱟᱨ ᱚᱱᱟ ᱯᱚᱨᱚᱵᱽ ᱨᱮᱱᱟᱜ ᱢᱟᱱᱮ ᱠᱟᱹᱢᱤ ᱦᱚᱨᱟ ᱠᱚᱦᱚᱸ ᱥᱚᱢᱯᱩᱨᱱᱚ ᱵᱷᱮᱜᱟᱨ ᱜᱮᱭᱟ᱾ ᱯᱩᱭᱞᱩ ᱫᱚ ᱦᱟᱸᱜ ᱜᱷᱟᱨᱚᱸᱡᱽ ᱨᱮᱜᱮ ᱠᱚ ᱢᱟᱱᱟᱣ ᱞᱮᱫᱼᱟ, ᱮᱭᱟᱭ ᱠᱚᱲᱟ ᱮᱭᱟᱭ ᱠᱩᱲᱤ ᱥᱮ ᱯᱤᱞᱪᱩ ᱵᱟᱵᱟ ᱯᱤᱞᱪᱩ ᱟᱭᱳ᱾ ᱟᱨ ᱚᱱᱟ ᱡᱟᱦᱟᱸ ᱠᱚ ᱢᱟᱱᱟᱣ ᱞᱮᱫᱼᱟ, ᱯᱮ ᱢᱟᱦᱟ ᱠᱚ ᱢᱟᱱᱟᱣ ᱞᱮᱫᱼᱟ, ᱢᱚᱬᱮ ᱢᱟᱦᱟ ᱫᱚ ᱵᱟᱝᱟ, ᱯᱮ ᱢᱟᱦᱟ ᱠᱚ ᱢᱟᱱᱟᱣ ᱞᱮᱫᱼᱟ᱾ ᱯᱩᱭᱞᱩ ᱡᱮ ᱦᱤᱞᱳᱜ ᱢᱟᱦᱟ ᱠᱟᱱᱟ, ᱚᱠᱟ ᱞᱮᱠᱟ ᱠᱚ ᱢᱟᱱᱟᱣ ᱞᱮᱫᱼᱟ, ᱦᱮᱸ ᱥᱮ, ᱡᱟᱦᱟᱸ ᱥᱚᱴᱷᱤᱠ, ᱡᱟᱦᱟᱸ ᱥᱟᱹᱨᱤ ᱥᱚᱨᱦᱟᱭ ᱯᱚᱨᱚᱵᱽ ᱠᱟᱱᱟ, ᱦᱮᱸ, ᱥᱚᱴᱷᱤᱠ ᱡᱟᱦᱟᱸ, ᱚᱱᱟ ᱫᱚ ᱯᱩᱭᱞᱩ ᱫᱚ ᱯᱮ ᱢᱟᱦᱟ ᱠᱚ ᱢᱟᱱᱟᱣ ᱞᱮᱫᱼᱟ᱾ ᱯᱩᱭᱞᱩ ᱡᱮ ᱦᱤᱞᱳᱜ ᱢᱟᱦᱟ ᱠᱟᱱᱟ, ᱯᱩᱭᱞᱩ ᱢᱟᱦᱟ ᱨᱮᱫᱚ ᱡᱮ ᱦᱤᱞᱳᱜ ᱟᱢᱵᱟᱵᱟᱹᱥᱭᱟᱹ ᱵᱚᱞᱚᱱ ᱠᱟᱱᱟ, ᱠᱟᱨᱚᱱ ᱟᱢᱵᱟᱵᱟᱹᱥᱭᱟᱹ ᱦᱤᱞᱳᱜ ᱜᱮ ᱩᱱᱤ ᱠᱟᱹᱨᱤ ᱜᱟᱹᱭ ᱵᱚᱸᱜᱟ ᱠᱟᱛᱮ ᱡᱟᱦᱟᱸᱭ ᱵᱟᱹᱲᱤᱡ ᱵᱚᱸᱜᱟ ᱵᱩᱨᱩ ᱴᱷᱮᱱ ᱠᱚ ᱵᱚᱸᱜᱟ ᱞᱮᱫᱮᱭᱟ, ᱦᱮᱸ, ᱩᱱᱤ ᱫᱚ ᱟᱞᱟᱝ ᱮ ᱩᱰᱩᱠ ᱠᱟᱜ ᱛᱟᱭᱟ, ᱩᱱᱤ ᱫᱚ ᱢᱟᱭᱟᱢ ᱜᱮᱛᱟᱭ ᱫᱚᱨᱠᱟᱨ᱾ ᱛᱮᱦᱮᱧ ᱪᱷᱟᱹᱛᱤᱠ ᱮᱠᱷᱚᱱᱚ ᱠᱚ ᱵᱚᱸᱜᱟ ᱵᱩᱨᱩᱭᱮᱫᱼᱟ ᱚᱱᱠᱟᱱᱟᱜ ᱵᱚᱸᱜᱟ ᱵᱩᱨᱩ ᱠᱚ᱾ ᱟᱵᱚ ᱵᱚᱱ ᱵᱟᱰᱟᱭ ᱜᱮᱭᱟ, ᱡᱚᱛᱚ ᱵᱚᱱ ᱵᱟᱰᱟᱭ ᱜᱮᱭᱟ, ᱟᱞᱟᱝ ᱩᱰᱩᱠ ᱠᱟᱜ ᱛᱟᱭᱟ, ᱩᱱᱤᱭᱟᱜ ᱧᱩᱛᱩᱢ ᱫᱚ ᱯᱩᱨᱟᱹᱯᱩᱨᱤ ᱵᱟᱹᱞᱤᱧ ᱞᱟᱹᱭᱮᱫᱼᱟ᱾ ᱟᱨ ᱚᱱᱟ ᱫᱤᱱ ᱨᱮ ᱟᱵᱚᱨᱮᱱ ᱜᱟᱹᱭ ᱰᱟᱝᱨᱟ ᱠᱚ ᱩᱱᱤ ᱡᱮ ᱮᱢᱚᱱ ᱠᱚ ᱵᱚᱛᱚᱨ ᱦᱚᱪᱚ ᱞᱮᱫ ᱠᱚᱣᱟ ᱥᱮ, ᱡᱚᱠᱷᱚᱱ ᱩᱱᱤ ᱠᱟᱹᱨᱤ ᱜᱟᱹᱭ ᱠᱚ ᱵᱚᱸᱜᱟ ᱠᱮᱫᱮᱭᱟ, ᱦᱮᱸ ᱥᱮ, ᱡᱟᱦᱟᱸ ᱠᱷᱚᱱᱟᱜ ᱩᱱᱟᱹᱜ ᱜᱟᱱ ᱜᱟᱹᱭ ᱰᱟᱝᱨᱟ ᱠᱚ ᱦᱮᱡ ᱞᱮᱱᱟ, ᱥᱮ ᱱᱤᱛᱚᱜ ᱦᱚᱸ ᱢᱮᱱᱟᱜ ᱠᱚᱜᱮᱭᱟ, ᱡᱚᱠᱷᱚᱱ ᱩᱱᱤ ᱠᱚ ᱵᱚᱸᱜᱟ ᱠᱮᱫᱮᱭᱟ, ᱜᱟᱹᱭ ᱰᱟᱝᱨᱟ ᱱᱚᱝᱠᱟ ᱠᱚ ᱵᱚᱛᱚᱨ ᱞᱮᱱᱟ, ᱢᱟᱱᱮ ᱩᱱᱠᱩ ᱵᱟᱹᱲᱤᱡ ᱵᱚᱸᱜᱟ, ᱨᱟᱠᱠᱷᱚᱥ ᱡᱚᱡᱚᱢ ᱵᱚᱸᱜᱟ ᱠᱚ ᱥᱩᱫᱽᱨᱤ ᱥᱟᱱᱛᱟᱲᱟᱜ ᱟᱛᱳ ᱛᱮ ᱵᱚᱞᱚ ᱠᱟᱛᱮ ᱜᱟᱹᱭ ᱰᱟᱝᱨᱟ ᱠᱚ ᱡᱟᱢᱵᱮᱫᱮᱫ ᱠᱚ ᱛᱟᱦᱮᱸᱫ, ᱡᱚᱢᱮᱫ ᱠᱚ ᱛᱟᱦᱮᱸᱫ ᱠᱚ᱾ ᱟᱫᱚ ᱩᱱᱠᱩ ᱜᱟᱹᱭ ᱰᱟᱝᱨᱟ ᱟᱞᱚ ᱠᱚ ᱡᱚᱢ ᱫᱟᱲᱮᱭᱟᱠᱚ ᱢᱟ, ᱥᱮ ᱟᱞᱚ ᱠᱚ ᱵᱚᱞᱚ ᱫᱟᱲᱮᱭᱟᱜ ᱢᱟ ᱩᱱᱠᱩ ᱵᱟᱹᱲᱤᱡ ᱵᱚᱸᱜᱟ ᱵᱩᱨᱩ, ᱮᱴᱟᱜ ᱡᱟᱹᱛ ᱨᱮᱱ 12 ᱡᱟᱹᱛᱤᱭᱟᱹ ᱨᱮᱱ ᱵᱟᱹᱲᱤᱡ ᱵᱚᱸᱜᱟ ᱵᱩᱨᱩ ᱠᱚ, ᱚᱱᱟ ᱠᱷᱟᱹᱛᱤᱨ ᱜᱮ ᱟᱢᱵᱟᱵᱟᱹᱥᱭᱟᱹ ᱨᱮ ᱵᱚᱸᱜᱟ ᱵᱩᱨᱩ ᱠᱚ ᱴᱷᱟᱲᱚ ᱜᱚᱴᱟᱣᱟᱜ ᱵᱚᱱ ᱛᱟᱦᱮᱸᱫ, ᱚᱱᱟ ᱯᱚᱨᱚᱵᱽ ᱫᱚ ᱟᱢᱵᱟᱵᱟᱹᱥᱭᱟᱹ ᱨᱮ ᱠᱚᱨᱟᱣ ᱯᱮ ᱥᱚᱴᱷᱤᱠ ᱥᱟᱺᱦᱤᱡ᱾ ᱦᱮᱸ, ᱡᱮ ᱦᱤᱞᱳᱜ ᱯᱩᱭᱞᱩ ᱢᱟᱦᱟ ᱠᱟᱱᱟ, ᱯᱩᱭᱞᱩ ᱢᱟᱦᱟ ᱦᱤᱞᱳᱜ ᱫᱚ ᱜᱟᱹᱭ ᱰᱟᱝᱨᱟ ᱠᱚ ᱛᱩᱯᱩ ᱩᱢ ᱯᱷᱟᱨᱪᱟ ᱠᱚᱣᱟ ᱵᱚᱱ, ᱡᱮ ᱦᱤᱞᱳᱜ ᱟᱢᱵᱟᱵᱟᱹᱥᱭᱟᱹ ᱠᱟᱱᱟ᱾ ᱛᱩᱯᱩ ᱩᱢ ᱯᱷᱟᱨᱪᱟ ᱠᱟᱛᱮ ᱠᱷᱩᱱᱴᱤ ᱠᱚᱦᱚᱸ ᱵᱚᱱ ᱵᱚᱫᱚᱞᱟᱜ ᱛᱟᱠᱚᱣᱟ, ᱥᱟᱶᱛᱮ ᱡᱟᱦᱟᱸ ᱵᱟᱵᱮᱨ ᱠᱟᱱ ᱛᱟᱠᱚᱣᱟ, ᱚᱱᱟ ᱠᱚᱵᱚᱱ ᱵᱚᱫᱚᱞᱚᱜ ᱛᱟᱠᱚᱣᱟ᱾ ᱮᱵᱚᱝ ᱯᱩᱭᱞᱩ ᱢᱟᱦᱟ ᱠᱷᱚᱱᱟᱜ ᱜᱮ ᱜᱟᱹᱭ ᱰᱟᱝᱨᱟ ᱫᱚ ᱟᱲᱟᱜ ᱮᱠᱫᱚᱢ ᱵᱟᱝ ᱜᱟᱱᱚᱜᱼᱟ᱾ ᱜᱷᱟᱥ ᱠᱚᱵᱚᱱ ᱤᱨ ᱟᱹᱜᱩᱣᱟᱠᱚᱣᱟ, ᱮᱵᱚᱝ ᱯᱩᱭᱞᱩ ᱢᱟᱦᱟ ᱠᱷᱚᱱᱟᱜ ᱜᱮ ᱛᱟᱨᱟᱥᱤᱧ ᱵᱮᱲᱟ ᱡᱟᱦᱟᱸ ᱫᱚ ᱥᱩᱱᱩᱢ ᱥᱟᱥᱟᱝ ᱵᱚᱱ ᱚᱡᱚᱜ ᱟᱠᱚᱣᱟ, ᱥᱩᱱᱩᱢ ᱥᱟᱥᱟᱝ ᱦᱚᱸᱵᱚᱱ ᱚᱡᱚᱜ ᱟᱠᱚᱣᱟ, ᱥᱟᱶᱛᱮ ᱫᱮᱨᱮᱧ ᱨᱮ ᱡᱟᱦᱟᱸ ᱠᱩᱸᱭᱰᱤ ᱥᱩᱱᱩᱢ, ᱚᱱᱟ ᱦᱚᱸᱵᱚᱱ ᱚᱡᱚᱜ ᱟᱠᱚ ᱜᱮᱭᱟ᱾ ᱥᱟᱶᱛᱮ ᱡᱟᱦᱟᱸ ᱟᱠᱚᱣᱟᱜ ᱠᱷᱩᱱᱴᱤ ᱠᱟᱱᱟ, ᱡᱟᱦᱟᱸ ᱵᱚᱸᱜᱟ ᱥᱤᱸᱫᱩᱨ ᱠᱟᱱᱟ, ᱦᱮᱸ, ᱚᱱᱟ ᱵᱚᱸᱜᱟ ᱥᱤᱸᱫᱩᱨ ᱦᱚᱸ ᱢᱚᱞᱚᱝ ᱨᱮᱵᱚᱱ ᱴᱤᱰᱟᱹᱜ ᱟᱠᱚᱣᱟ᱾ ᱥᱟᱶᱛᱮ ᱟᱹᱭᱩᱵ ᱵᱮᱲᱟ ᱡᱟᱜᱟᱱᱱᱟ ᱠᱚᱣᱟ ᱵᱚᱱ, ᱡᱟᱦᱟᱸ ᱡᱟᱜᱟᱱᱱᱟ ᱯᱩᱭᱞᱩ ᱢᱟᱦᱟ ᱠᱟᱱᱟ ᱦᱟᱸᱜ, ᱯᱩᱭᱞᱩ ᱢᱟᱦᱟ ᱨᱮ ᱡᱟᱜᱟᱱᱱᱟ, ᱚᱱᱟ ᱫᱚ ᱜᱷᱟᱨᱚᱸᱡᱽ ᱨᱮᱱᱟᱜ ᱠᱟᱛᱷᱟ ᱞᱤᱧ ᱞᱟᱹᱭᱮᱫᱼᱟ, ᱟᱛᱳ ᱨᱮᱱᱟᱜ ᱠᱟᱛᱷᱟ ᱫᱚ ᱵᱟᱹᱞᱤᱧ ᱞᱟᱹᱭᱮᱫᱼᱟ ᱦᱟᱸᱜ᱾ ᱟᱛᱳ ᱫᱚ ᱦᱟᱸᱜ ᱟᱹᱰᱤ ᱛᱟᱭᱚᱢ ᱵᱮᱱᱟᱣ ᱠᱟᱱᱟ, ᱟᱛᱳ ᱨᱮ ᱛᱟᱨᱯᱚᱨᱮ ᱚᱠᱟ ᱞᱮᱠᱟᱛᱮ ᱦᱟᱸᱜ ᱢᱚᱬᱮ ᱢᱟᱦᱟ ᱠᱚ ᱢᱟᱱᱟᱣ ᱞᱮᱫᱼᱟ ᱦᱟᱸᱜ, ᱚᱱᱟ ᱦᱚᱸ ᱟᱹᱞᱤᱧ ᱴᱷᱮᱱ ᱢᱮᱱᱟᱜᱼᱟ ᱦᱟᱸᱜ, ᱛᱟᱭᱚᱢ ᱛᱮᱵᱚᱱ ᱞᱟᱹᱭᱟ, ᱟᱹᱰᱤ ᱢᱟᱨᱟᱝ ᱪᱟᱞᱟᱜ ᱠᱟᱱᱟ ᱦᱟᱸᱜ᱾ ᱚᱱᱟ ᱠᱷᱟᱹᱛᱤᱨ ᱟᱛᱳ ᱨᱮ ᱯᱨᱚᱛᱷᱚᱢ, ᱜᱷᱟᱨᱚᱸᱡᱽ ᱨᱮ ᱚᱠᱟ ᱞᱮᱠᱟ ᱠᱚ ᱢᱟᱱᱟᱣ ᱞᱮᱫᱼᱟ, ᱚᱱᱟ ᱜᱮᱵᱚᱱ ᱵᱟᱲᱟᱭᱮᱫᱼᱟ᱾ ᱯᱩᱭᱞᱩ ᱢᱟᱦᱟ ᱛᱟᱨᱟᱥᱤᱧ ᱵᱮᱲᱟ ᱫᱚ ᱱᱚᱝᱠᱟ ᱥᱩᱱᱩᱢ ᱥᱟᱥᱟᱝ ᱚᱡᱚᱜ ᱠᱟᱛᱮ ᱠᱚ ᱡᱟᱜᱟᱣ ᱠᱚᱣᱟ᱾ ᱛᱟᱨᱟᱥᱤᱧ ᱵᱮᱲᱟ, ᱟᱹᱭᱩᱵ ᱵᱮᱲᱟ ᱫᱚ ᱦᱟᱸᱜ ᱠᱚ ᱡᱟᱜᱟᱱᱱᱟᱭᱟ᱾ ᱡᱟᱜᱟᱱᱱᱟ, ᱚᱱᱮ ᱡᱮ ᱛᱩᱢᱫᱟᱜ ᱴᱟᱢᱟᱠ ᱟᱛᱮ ᱡᱟᱜᱟᱣ ᱠᱚᱣᱟ ᱠᱚ, ᱪᱮᱸᱜᱷᱟᱣ ᱠᱚᱣᱟ ᱠᱚ, ᱟᱞᱚ ᱠᱚ ᱵᱚᱛᱚᱨᱚᱜ ᱢᱟ᱾ ᱟᱨ ᱩᱱᱤ ᱵᱟᱹᱲᱤᱡ ᱵᱚᱸᱜᱟ, ᱡᱚᱡᱚᱢ ᱵᱚᱸᱜᱟ, ᱮᱴᱟᱜ ᱡᱟᱹᱛ ᱠᱚᱫᱚ ᱠᱚ ᱵᱚᱸᱜᱟ ᱟᱠᱚ, ᱵᱚᱸᱜᱟᱭ ᱜᱮᱭᱟ ᱦᱟᱸᱜ, ᱩᱱᱤ ᱟᱞᱟᱝ ᱩᱰᱩᱠᱤᱡ ᱵᱮᱵᱮᱡ, ᱟᱹᱰᱤ ᱜᱮ ᱥᱟᱝᱜᱷᱟᱛᱤᱠᱟᱭ᱾ ᱩᱱᱤ ᱟᱞᱚᱭ, ᱥᱟᱶᱛᱮ ᱟᱨᱚ ᱡᱟᱦᱟᱸᱭ ᱧᱤᱫᱟᱹ ᱫᱟᱬᱟᱱ ᱠᱚ ᱠᱤᱪᱷᱩ ᱵᱟᱹᱲᱤᱡ ᱵᱚᱸᱜᱟ ᱵᱩᱨᱩ ᱠᱚ ᱢᱮᱱᱟᱜ, ᱮᱠᱷᱚᱱᱳ ᱢᱮᱱᱟᱜ ᱠᱚᱜᱮᱭᱟ, ᱡᱟᱦᱟᱸᱭ ᱰᱟᱹᱱ ᱵᱷᱩᱛ ᱡᱩᱜᱤᱱ ᱠᱚ, ᱩᱱᱠᱩ ᱦᱚᱸᱠᱚ ᱫᱟᱬᱟᱱᱟ᱾ ᱰᱟᱹᱱ ᱵᱚᱸᱜᱟ ᱱᱤᱛ ᱦᱚᱸ ᱢᱮᱱᱟᱜ ᱠᱚᱜᱮᱭᱟ? ᱢᱮᱱᱟᱜ ᱠᱚᱜᱮᱭᱟ, ᱱᱤᱛ ᱦᱚᱸ ᱢᱮᱱᱟᱜ ᱠᱚᱜᱮᱭᱟ᱾ ᱛᱮᱦᱮᱧ ᱚᱱᱟ ᱤᱫᱤ ᱠᱟᱛᱮ ᱰᱤᱴᱮᱞᱥ ᱵᱷᱟᱜᱮ ᱴᱷᱤᱠ ᱵᱚᱱ ᱨᱚᱯᱚᱲᱟ, ᱦᱮᱸ ᱥᱮ? ᱰᱟᱹᱱ ᱵᱚᱸᱜᱟ ᱤᱫᱤ ᱠᱟᱛᱮ, ᱠᱟᱨᱚᱱ ᱵᱷᱟᱜᱮ ᱵᱚᱸᱜᱟ ᱵᱩᱨᱩ ᱞᱤᱧ ᱥᱮᱵᱟᱭᱮᱫ ᱠᱚᱣᱟ, ᱢᱟᱱᱮ ᱵᱟᱹᱲᱤᱡ ᱵᱚᱸᱜᱟ ᱵᱩᱨᱩ ᱥᱟᱞᱟᱜ ᱫᱚ ᱵᱷᱟᱜᱮ ᱴᱷᱤᱠ ᱯᱷᱟᱭᱤᱴ ᱦᱩᱭᱩᱜ ᱠᱟᱱᱟ᱾ ᱚᱠᱚᱭ ᱠᱟᱱᱟ ᱠᱚ, ᱪᱤᱞᱤ ᱠᱟᱱᱟ ᱠᱚ, ᱚᱠᱟ ᱞᱮᱠᱟᱛᱮ ᱥᱟᱱᱛᱟᱲ ᱢᱟᱹᱱᱢᱤ ᱛᱮᱦᱮᱧ ᱵᱚᱱ ᱜᱷᱟᱹᱞ ᱦᱚᱪᱚᱜ ᱠᱟᱱᱟ, ᱚᱱᱟ ᱢᱤᱫ ᱫᱷᱟᱣ ᱵᱷᱟᱜᱮ ᱴᱷᱤᱠ ᱵᱚᱱ ᱨᱚᱯᱚᱲᱟ᱾ ᱚᱱᱟ ᱟᱹᱰᱤ ᱢᱟᱨᱟᱝ ᱠᱟᱛᱷᱟ ᱪᱟᱞᱟᱜᱼᱟ ᱦᱟᱸᱜ, ᱚᱱᱛᱮ ᱫᱚ ᱵᱟᱵᱚ ᱪᱟᱞᱟᱜᱼᱟ ᱱᱤᱛᱚᱜ ᱫᱚ, ᱦᱮᱸ ᱥᱮ? ᱛᱚ, ᱚᱱᱟ ᱟᱢᱵᱟᱵᱟᱹᱥᱭᱟᱹ ᱨᱮᱫᱚ ᱩᱱᱠᱩ ᱵᱚᱸᱜᱟ ᱵᱩᱨᱩ ᱠᱚ ᱫᱟᱬᱟᱱᱟ᱾ ᱟᱫᱚ ᱩᱱᱠᱩ ᱵᱚᱸᱜᱟ ᱵᱩᱨᱩ ᱠᱚ, ᱵᱟᱹᱲᱤᱡ ᱵᱚᱸᱜᱟ, ᱰᱟᱹᱱ ᱵᱚᱸᱜᱟ ᱠᱚ, ᱥᱮ ᱡᱚᱡᱚᱢ ᱵᱚᱸᱜᱟ ᱠᱚ ᱟᱹᱛᱩ ᱫᱤᱥᱚᱢ ᱫᱚ ᱟᱞᱚ ᱠᱚ ᱦᱤᱡᱩᱜ ᱢᱟ, ᱥᱮ ᱟᱵᱚᱨᱮᱱ ᱜᱟᱹᱭ ᱰᱟᱝᱨᱟ ᱢᱤᱦᱩ ᱢᱮᱨᱚᱢ ᱠᱚ ᱟᱞᱚ ᱠᱚ ᱡᱚᱢ ᱫᱟᱲᱮᱭᱟᱠᱚ ᱢᱟ᱾ ᱟᱫᱚ ᱚᱱᱟ ᱠᱷᱟᱹᱛᱤᱨ ᱜᱮ ᱩᱱ ᱦᱤᱞᱳᱜ ᱫᱚᱠᱚ ᱡᱟᱜᱟᱱᱱᱟᱭᱟ᱾ ᱜᱚᱲᱟ ᱜᱚᱲᱟ ᱩᱱᱠᱩ ᱰᱟᱝᱨᱤ ᱠᱚ, ᱦᱮᱸ, ᱡᱟᱜᱟᱣ ᱠᱚᱣᱟ ᱠᱚ᱾ ᱛᱟᱨᱯᱚᱨ ᱫᱤᱱ, ᱥᱮᱠᱮᱱᱰ ᱫᱤᱱ ᱡᱟᱦᱟᱸ ᱠᱟᱱᱟ ᱦᱟᱸᱜ, ᱩᱱ ᱦᱤᱞᱳᱜ ᱫᱚᱵᱚᱱ ᱟᱲᱟᱜ ᱫᱟᱨᱟᱢ ᱠᱚᱣᱟ᱾ ᱟᱲᱟᱜ ᱫᱟᱨᱟᱢ ᱠᱚᱣᱟ᱾ ᱟᱨ ᱩᱱ ᱥᱚᱢᱚᱭ ᱮᱛᱚ ᱠᱚ ᱵᱚᱛᱚᱨ ᱪᱟᱵᱟ ᱞᱮᱱᱟ ᱰᱟᱝᱨᱤ ᱠᱚ, ᱢᱟᱱᱮ ᱫᱚᱢᱮ ᱠᱚ ᱪᱚᱢᱠᱟᱣ ᱠᱚᱜᱼᱟ᱾ ᱡᱚᱠᱷᱚᱱ ᱡᱟᱦᱟᱸᱭ ᱴᱷᱮᱱ ᱵᱚᱸᱜᱟ ᱫᱟᱲᱮ ᱛᱟᱦᱮᱸ ᱠᱟᱱᱟ, ᱡᱟᱦᱟᱸᱭ ᱠᱟᱹᱨᱤ ᱜᱟᱹᱭ ᱵᱚᱸᱜᱟ ᱵᱩᱨᱩ ᱠᱚ ᱥᱤᱨᱡᱚᱱ ᱞᱮᱫᱮᱭᱟ, ᱵᱚᱸᱜᱟ ᱠᱚ ᱮᱢᱟᱭ ᱛᱟᱦᱮᱸᱫ, ᱩᱱᱤ ᱡᱚᱠᱷᱚᱱ ᱠᱚ ᱱᱤᱫᱷᱚᱱ, ᱩᱱᱤ ᱠᱚ ᱵᱚᱸᱜᱟ ᱠᱮᱫᱮᱭᱟ ᱥᱮᱠᱚ ᱡᱚᱢ ᱠᱮᱫᱮᱭᱟ, ᱱᱩᱠᱩ ᱜᱟᱹᱭ ᱰᱟᱝᱨᱟ ᱫᱚᱢᱮ ᱠᱚ ᱵᱚᱛᱚᱨ ᱞᱮᱱᱟ᱾ ᱚᱱᱟᱛᱮ ᱥᱮᱠᱮᱱᱰ ᱫᱤᱱ ᱫᱚᱠᱚ ᱟᱲᱟᱜ ᱫᱟᱨᱟᱢ ᱠᱚᱣᱟ, ᱡᱟᱦᱟᱸ ᱦᱳᱲᱳ ᱢᱟᱞᱟ ᱠᱚ ᱟᱨᱟᱣ ᱟᱠᱚᱣᱟ, ᱥᱟᱶᱛᱮ ᱚᱱᱮ ᱡᱮ ᱟᱵᱚ ᱯᱨᱚᱫᱤᱯ ᱠᱚᱵᱚᱱ ᱡᱩᱞᱟ, ᱯᱩᱭᱞᱩ ᱢᱟᱦᱟ ᱠᱷᱚᱱᱟᱜ ᱜᱮᱵᱚᱱ ᱡᱩᱞᱟ ᱦᱟᱸᱜ, ᱡᱟᱦᱟᱸ ᱫᱮᱦᱮ ᱢᱟᱹᱞᱤ ᱠᱚ ᱞᱟᱹᱭᱟᱜ ᱠᱟᱱᱟ, ᱪᱮᱫᱟᱜ ᱵᱚᱱ ᱡᱩᱞᱟ? ᱩᱱᱠᱩ ᱟᱢᱵᱟᱵᱟᱹᱥᱭᱟᱹ ᱠᱟᱲᱟᱝ ᱠᱩᱪᱟᱹᱝ ᱧᱩᱛᱟᱹᱛ ᱨᱮ ᱵᱟᱹᱲᱤᱡ ᱠᱚᱠᱚ ᱫᱟᱬᱟᱱᱟ, ᱵᱟᱹᱲᱤᱡ ᱵᱚᱸᱜᱟ ᱵᱩᱨᱩ ᱠᱚ ᱫᱟᱬᱟᱱᱟ, ᱡᱟᱛᱮ ᱟᱞᱚ ᱠᱚ ᱦᱮᱡ ᱫᱟᱲᱮᱭᱟᱜ ᱢᱟ᱾ ᱚᱱᱟ ᱠᱷᱟᱹᱛᱤᱨ ᱫᱮᱦᱮ ᱢᱟᱹᱞᱤ ᱠᱚᱦᱚᱸ ᱜᱚᱲᱟ ᱠᱚᱦᱚᱸ ᱰᱤᱜᱽ ᱰᱤᱜᱽ ᱵᱚᱱ ᱢᱟᱨᱥᱟᱞ ᱠᱟᱜᱼᱟ, ᱪᱷᱟᱴᱠᱟ ᱠᱚᱦᱚᱸ ᱜᱚᱴᱟ ᱰᱤᱜᱽ ᱰᱤᱜᱽ ᱠᱚ ᱢᱟᱨᱥᱟᱞ ᱠᱟᱜᱼᱟ᱾ ᱡᱮ ᱦᱤᱞᱳᱜ ᱥᱮᱠᱮᱱᱰ ᱫᱤᱱ ᱠᱟᱱᱟ, ᱥᱮᱠᱮᱱᱰ ᱫᱤᱱ ᱦᱤᱞᱳᱜ ᱜᱮ ᱠᱟᱹᱨᱤ ᱜᱟᱹᱭ ᱧᱩᱛᱩᱢ ᱛᱮ ᱠᱷᱩᱱᱴᱤ ᱵᱤᱫ ᱠᱟᱛᱮ ᱜᱚᱲᱟ ᱨᱮᱫᱚ ᱵᱚᱱ ᱵᱚᱸᱜᱟᱭᱟ᱾ ᱡᱮ ᱦᱤᱞᱳᱜ ᱥᱮᱠᱮᱱᱰ ᱫᱤᱱ ᱠᱟᱱᱟ, ᱮᱵᱚᱝ ᱥᱮᱠᱮᱱᱰ ᱫᱤᱱ ᱦᱤᱞᱳᱜ ᱜᱮ ᱡᱟᱦᱟᱸ ᱜᱟᱹᱭ ᱰᱟᱝᱨᱟ ᱠᱚ ᱦᱳᱲᱳ ᱢᱟᱞᱟ ᱵᱚᱱ ᱟᱨᱟᱣ ᱟᱠᱚᱣᱟ, ᱟᱨ ᱟᱹᱭᱩᱵ ᱵᱮᱲᱟ ᱰᱤᱜᱽ ᱰᱤᱜᱽ ᱠᱩᱞᱦᱤ ᱢᱟᱨᱥᱟᱞ ᱜᱮ ᱛᱟᱦᱮᱱᱟ, ᱫᱮᱦᱮ ᱢᱟᱹᱞᱤ ᱠᱚ ᱡᱩᱞ ᱠᱚᱜᱼᱟ, ᱟᱨ ᱰᱟᱝᱨᱤ ᱠᱩᱞᱦᱤ ᱢᱩᱪᱟᱹᱫ ᱠᱷᱚᱱᱟᱜ ᱠᱚ ᱟᱲᱟᱜ ᱫᱟᱨᱟᱢ ᱟᱹᱜᱩ ᱠᱚᱣᱟ, ᱥᱟᱦᱚᱥ ᱠᱚ ᱡᱟᱜᱟᱣ ᱟᱠᱚᱣᱟ᱾ ᱮᱵᱚᱝ ᱛᱟᱨ ᱥᱮᱠᱮᱱᱰ ᱫᱤᱱ ᱦᱤᱞᱳᱜ ᱦᱚᱸ ᱥᱩᱱᱩᱢ ᱥᱟᱥᱟᱝ ᱚᱡᱚᱜ ᱠᱟᱛᱮ, ᱢᱟᱱᱮ ᱡᱟᱦᱟᱸ ᱥᱩᱱᱩᱢ ᱥᱟᱥᱟᱝ ᱠᱚ ᱚᱡᱚᱜ ᱟᱠᱚᱣᱟ, ᱟᱨ ᱥᱟᱶᱛᱮ ᱵᱚᱸᱜᱟ ᱥᱤᱸᱫᱩᱨ ᱚᱱᱟ ᱠᱚ ᱴᱤᱰᱟᱹᱜ ᱟᱠᱚᱣᱟ, ᱡᱟᱛᱮ ᱟᱠᱚ ᱥᱟᱦᱚᱥ ᱦᱮᱡ ᱟᱠᱚ ᱢᱟ᱾ ᱦᱮᱸ, ᱮᱵᱚᱝ ᱛᱮᱥᱟᱨ ᱫᱤᱱ ᱦᱤᱞᱳᱜ ᱜᱮ ᱠᱷᱩᱱᱴᱟᱹᱣ ᱠᱟᱱᱟ ᱦᱟᱸᱜ᱾ ᱠᱷᱩᱱᱴᱟᱹᱣ ᱦᱚᱸ ᱡᱟᱦᱟᱸ ᱠᱷᱩᱱᱴᱟᱹᱣ ᱱᱤᱛᱚᱜ ᱫᱚ ᱚᱱᱟ ᱥᱚᱴᱷᱤᱠ ᱥᱟᱹᱨᱤ ᱠᱷᱩᱱᱴᱟᱹᱣ ᱡᱟᱦᱟᱸ ᱠᱟᱱᱟ, ᱥᱚᱴᱷᱤᱠ ᱠᱷᱩᱱᱴᱟᱹᱣ ᱫᱚ ᱵᱟᱝ ᱧᱮᱞᱚᱜ ᱠᱟᱱᱟ᱾ ᱱᱤᱛᱚᱜ ᱫᱚ ᱚᱱᱟ ᱵᱮᱴᱷᱤᱠ ᱠᱷᱩᱱᱴᱟᱹᱣ ᱜᱮ ᱧᱮᱞᱚᱜ ᱠᱟᱱᱟ, ᱮᱲᱮ ᱠᱷᱩᱱᱴᱟᱹᱣ, ᱡᱟᱦᱟᱸ ᱮᱲᱮ ᱥᱚᱦᱨᱟᱭ, ᱚᱱᱟ ᱜᱮ ᱧᱮᱞᱚᱜ ᱠᱟᱱᱟ᱾ ᱦᱮᱸ ᱥᱮ? ᱡᱟᱦᱟᱸ ᱥᱟᱹᱨᱤ ᱠᱷᱩᱱᱴᱟᱹᱣ ᱠᱟᱱᱟ, ᱚᱱᱟ ᱠᱷᱩᱱᱴᱟᱹᱣ ᱦᱤᱞᱳᱜ ᱫᱚ ᱜᱟᱹᱭ ᱰᱟᱝᱨᱟ ᱡᱟᱦᱟᱸ ᱛᱮᱥᱟᱨ ᱢᱟᱦᱟ ᱦᱤᱞᱳᱜ ᱜᱮ ᱵᱚᱸᱜᱟ ᱦᱟᱺᱰᱤ ᱫᱚ ᱪᱚᱰᱚᱨᱚᱜᱼᱟ, ᱡᱟᱦᱟᱸ ᱫᱚ ᱫᱷᱚᱨᱚᱢ ᱦᱟᱺᱰᱤ ᱠᱚ ᱢᱮᱛᱟᱜ ᱠᱟᱱᱟ᱾ ᱯᱩᱭᱞᱩ ᱢᱟᱦᱟ ᱦᱤᱞᱳᱜ ᱦᱚᱸ ᱵᱟᱝ ᱪᱚᱰᱚᱨᱚᱜᱼᱟ, ᱵᱟᱠᱚ ᱧᱩᱭᱟ, ᱫᱚᱥᱟᱨ ᱢᱟᱦᱟ ᱦᱤᱞᱳᱜ ᱦᱚᱸ ᱵᱟᱝᱟ, ᱛᱮᱥᱟᱨ ᱢᱟᱦᱟᱭᱮᱱᱟ ᱪᱚᱰᱚᱨᱚᱜᱼᱟ᱾ ᱛᱮᱥᱟᱨ ᱢᱟᱦᱟᱱᱟ ᱵᱚᱸᱜᱟ ᱯᱷᱩᱲᱩᱜ ᱨᱮ ᱡᱟᱦᱟᱸ ᱴᱩᱢᱟᱹᱝ ᱨᱮ ᱫᱚᱦᱚᱜᱼᱟ, ᱚᱱᱟ ᱫᱚ ᱪᱚᱰᱚᱨ ᱵᱟᱠᱷᱨᱟ ᱜᱮ, ᱧᱩ ᱵᱩᱞ ᱛᱚᱞ ᱫᱷᱟᱹᱨᱤᱡ ᱫᱚ ᱵᱟᱝᱟ, ᱧᱩ ᱵᱩᱞ ᱫᱚ ᱵᱟᱝᱟ᱾ ᱩᱱ ᱦᱤᱞᱳᱜ ᱜᱮ ᱪᱚᱰᱚᱨᱚᱜᱼᱟ, ᱥᱮ ᱩᱱ ᱦᱤᱞᱳᱜ ᱜᱮ ᱛᱮᱥᱟᱨ ᱢᱟᱦᱟ ᱦᱤᱞᱳᱜ ᱜᱮ ᱯᱤᱴᱷᱟᱹ ᱞᱮᱴᱚ ᱦᱚᱸ ᱵᱚᱸᱜᱟᱜᱼᱟ᱾ ᱟᱨ ᱛᱮᱥᱟᱨ ᱢᱟᱦᱟ ᱜᱟᱹᱭ ᱰᱟᱝᱨᱟ ᱠᱚ ᱥᱟᱡᱟᱣ ᱠᱚᱣᱟ, ᱥᱮᱠᱮᱱᱰ ᱢᱟᱦᱟ ᱦᱤᱞᱳᱜ ᱜᱮ ᱦᱳᱲᱳ ᱢᱟᱞᱟ ᱠᱚ ᱟᱨᱟᱣ ᱟᱠᱚᱣᱟ, ᱛᱮᱥᱟᱨ ᱢᱟᱦᱟ ᱦᱤᱞᱳᱜ ᱜᱮ ᱠᱩᱥᱱᱤ ᱵᱟᱦᱟ ᱠᱚᱛᱮ ᱠᱚ ᱥᱟᱡᱟᱣ ᱠᱚᱣᱟ ᱜᱟᱹᱭ ᱰᱟᱝᱨᱟ, ᱥᱟᱶᱛᱮ ᱡᱟᱦᱟᱸ ᱠᱚ ᱪᱷᱚᱯ ᱪᱷᱚᱯ ᱠᱚᱣᱟ ᱛᱤᱨᱭᱳ ᱛᱮ᱾ ᱛᱤᱨᱭᱳ ᱫᱚ ᱴᱩᱰᱩ ᱨᱩᱥᱤᱠᱤᱭᱟᱹ ᱯᱤᱞᱪᱩ ᱦᱩᱰᱤᱧ ᱦᱚᱯᱚᱱᱟᱜ ᱠᱟᱱᱟ, ᱟᱨ ᱯᱤᱞᱪᱩ ᱦᱩᱰᱤᱧ ᱦᱚᱯᱚᱱᱤᱡ ᱜᱟᱹᱭ, ᱩᱱᱤᱜᱮ ᱠᱟᱹᱨᱤ ᱜᱟᱹᱭ ᱫᱚᱠᱚ ᱮᱢᱟᱫᱮ ᱛᱟᱦᱮᱸᱫ᱾ ᱡᱟᱦᱟᱸᱭ ᱫᱚ ᱟᱵᱚᱣᱟᱜ ᱱᱮᱛᱟᱨ ᱦᱚᱸ ᱞᱟᱜᱽᱲᱮ ᱥᱮᱨᱮᱧ ᱠᱚᱨᱮ ᱢᱮᱱᱟᱜᱼᱟ, ᱞᱚᱫᱚᱢ ᱵᱩᱨᱩ ᱦᱟᱱᱟ ᱥᱟᱦᱟ, ᱞᱚᱫᱚᱢ ᱵᱩᱨᱩ ᱱᱚᱣᱟ ᱥᱟᱦᱟ, ᱜᱟᱹᱭ ᱠᱚ ᱱᱟᱛᱤᱧ, ᱦᱮᱸ, ᱜᱩᱯᱤ ᱠᱟᱹᱱᱟᱹᱭ ᱛᱤᱨᱭᱳ ᱠᱤᱱ ᱚᱨᱚᱝ, ᱜᱟᱹᱭ ᱠᱚ ᱱᱟᱛᱤᱧ ᱥᱟᱹᱨᱩ ᱡᱷᱟᱨᱱᱟ ᱨᱮ, ᱡᱟᱦᱟᱸ ᱥᱮᱫᱟᱭ ᱫᱚᱝ ᱞᱟᱜᱽᱲᱮ ᱥᱮᱨᱮᱧ ᱢᱮᱱᱟᱜᱼᱟ, ᱦᱮᱸ ᱥᱮ? ᱟᱫᱚ ᱩᱱᱤ ᱴᱩᱰᱩ ᱨᱩᱥᱤᱠᱤᱭᱟᱜ ᱡᱟᱦᱟᱸ ᱟᱵᱚᱣᱟᱜ ᱫᱷᱚᱨᱚᱢ ᱡᱟᱦᱟᱸ ᱛᱤᱨᱭᱳ ᱠᱟᱱᱟ, ᱚᱱᱟ ᱛᱤᱨᱭᱳ ᱛᱮᱜᱮ ᱜᱟᱹᱭ ᱰᱟᱝᱨᱟ ᱦᱚᱸᱠᱚ ᱪᱷᱚᱯ ᱪᱷᱚᱯ ᱠᱚᱣᱟ, ᱮᱵᱚᱝ ᱛᱮᱥᱟᱨ ᱢᱟᱦᱟ ᱡᱟᱦᱟᱸ ᱠᱚ ᱠᱷᱩᱱᱴᱟᱹᱣ ᱠᱚᱣᱟ, ᱚᱸᱰᱮ ᱫᱚ ᱦᱟᱨᱛᱟ ᱢᱟᱨᱛᱟ ᱪᱮᱫ ᱦᱚᱸ ᱵᱟᱝ ᱞᱟᱜᱟᱜᱼᱟ᱾ ᱡᱟᱦᱟᱸ ᱠᱚ ᱠᱷᱩᱱᱴᱟᱹᱣ ᱠᱚᱣᱟ, ᱚᱸᱰᱮ ᱰᱟᱝᱨᱤ ᱠᱚ ᱛᱚᱞ ᱯᱮᱨᱮᱡ ᱠᱚᱣᱟ, ᱮᱵᱚᱝ ᱡᱟᱦᱟᱸ ᱚᱸᱰᱮ ᱦᱚᱸ ᱵᱚᱸᱜᱟ ᱵᱩᱨᱩᱜᱼᱟ, ᱠᱷᱩᱱᱴᱟᱹᱣ ᱡᱟᱦᱟᱸ ᱛᱟᱞᱟᱢᱟᱞᱟ ᱨᱮ ᱡᱟᱦᱟᱸ ᱠᱷᱩᱱᱴᱟᱹᱣ ᱨᱮᱱᱟᱜ ᱟᱠᱷᱲᱟ ᱠᱟᱱᱟ, ᱦᱮᱸ ᱥᱮ, ᱚᱸᱰᱮ ᱦᱚᱸ ᱠᱟᱹᱨᱤ ᱜᱟᱹᱭ ᱧᱩᱛᱩᱢ ᱛᱮ ᱢᱤᱫᱴᱟᱝ ᱠᱷᱩᱱᱴᱤ ᱵᱤᱫᱩᱜᱼᱟ᱾ ᱚᱸᱰᱮ ᱢᱟᱲᱟᱝ ᱥᱩᱱᱩᱢ ᱥᱟᱥᱟᱝ ᱚᱡᱚᱜᱚᱜᱼᱟ, ᱥᱩᱱᱩᱢ ᱥᱟᱥᱟᱝ ᱚᱡᱚᱜ ᱠᱟᱛᱮ ᱚᱸᱰᱮ ᱵᱚᱸᱜᱟ ᱵᱩᱨᱩᱜᱚᱜᱼᱟ, ᱫᱷᱚᱨᱚᱢ ᱥᱤᱸᱫᱩᱨ, ᱵᱚᱸᱜᱟ ᱥᱤᱸᱫᱩᱨ ᱚᱸᱰᱮ ᱴᱤᱰᱟᱹᱜᱚᱜᱼᱟ᱾ ᱚᱱᱟ ᱴᱤᱰᱟᱹᱜ ᱛᱟᱭᱚᱢ ᱜᱮ ᱡᱟᱦᱟᱸ ᱞᱟᱜᱽᱲᱮ ᱠᱚ ᱮᱱᱮᱡᱼᱟ, ᱥᱟᱶᱛᱮ ᱥᱟᱭᱤᱰ ᱥᱟᱭᱤᱰ ᱛᱮ ᱜᱚᱴᱟ ᱜᱟᱹᱭ ᱰᱟᱝᱨᱟ ᱠᱚ ᱛᱚᱞᱚᱜᱼᱟ᱾ ᱟᱨ ᱥᱮᱫᱟᱭ ᱫᱚ ᱱᱩᱱᱟᱹᱜ ᱜᱟᱹᱭ ᱰᱟᱝᱨᱟ ᱯᱟᱹᱨᱠᱟᱹᱣ ᱠᱚ ᱛᱟᱦᱮᱸ ᱠᱟᱱᱟ, ᱵᱟᱝ ᱦᱚᱸᱠᱚ ᱛᱚᱞ ᱠᱮᱠᱚᱣᱟ᱾ ᱦᱮᱸ, ᱜᱟᱹᱭ ᱰᱟᱝᱨᱟ ᱥᱟᱶ ᱠᱚ ᱮᱱᱮᱡ ᱥᱮᱨᱮᱧ ᱠᱮᱭᱟ᱾ ᱦᱮᱸ, ᱟᱨ ᱱᱚᱰᱮ ᱫᱚ ᱦᱟᱨᱛᱟ ᱛᱮ ᱡᱟᱦᱟᱸ ᱛᱮᱦᱮᱧ ᱦᱟᱸᱜ ᱠᱚ ᱠᱤᱪᱷᱩ ᱠᱤᱪᱷᱩ ᱡᱟᱭᱜᱟ ᱨᱮᱠᱚ ᱠᱚᱨᱟᱣᱮᱫᱼᱟ, ᱚᱱᱟ ᱫᱚ ᱵᱮᱫᱷᱚᱨᱚᱢ ᱠᱟᱹᱢᱤ ᱦᱩᱭᱩᱜ ᱠᱟᱱᱟ᱾ ᱦᱮᱸ, ᱦᱟᱨᱛᱟ ᱛᱮ ᱢᱤᱫᱴᱟᱝ ᱡᱚᱠᱷᱚᱱ ᱡᱟᱦᱟᱸᱭ ᱜᱟᱹᱭ ᱰᱟᱝᱨᱟ ᱠᱟᱱᱟ ᱠᱚ ᱥᱮ, ᱠᱟᱹᱨᱤ ᱜᱟᱹᱭᱟᱜ ᱦᱟᱨᱛᱟ ᱜᱮᱠᱚ ᱩᱨ ᱞᱮᱜᱼᱟ ᱥᱮᱠᱚ ᱠᱷᱟᱞ ᱞᱮᱫᱮᱭᱟ᱾ ᱛᱮᱦᱮᱧ ᱚᱱᱟ ᱦᱟᱨᱛᱟ, ᱛᱮᱦᱮᱧ ᱟᱢ ᱟᱭᱳᱣᱟᱜ ᱦᱟᱨᱛᱟ ᱡᱩᱫᱤ ᱟᱢ ᱠᱷᱟᱞ ᱠᱟᱛᱮ ᱟᱢᱮ ᱡᱤᱭᱟᱢᱟᱭ, ᱚᱠᱚᱭ ᱞᱮᱠᱟᱱ ᱰᱟᱝᱨᱤ ᱵᱟᱭ ᱨᱟᱹᱜᱤᱜᱼᱟ? ᱚᱱᱟ ᱠᱷᱟᱹᱛᱤᱨ ᱥᱚᱨᱦᱟᱭ ᱞᱮᱠᱟᱱ ᱫᱤᱱ ᱨᱮ ᱠᱤᱪᱷᱩ ᱠᱤᱪᱷᱩ ᱰᱟᱝᱨᱤ ᱠᱚ ᱢᱮᱫ ᱫᱟᱜ ᱡᱚᱨᱚᱜ ᱛᱟᱠᱚᱣᱟ, ᱟᱡᱤᱡ ᱡᱟᱦᱟᱸᱭ ᱮᱸᱜᱟᱛ ᱩᱱᱤ ᱠᱚ ᱩᱭᱦᱟᱹᱨᱮᱭᱟ, ᱦᱮᱸ ᱥᱮ? ᱟᱨ ᱡᱟᱦᱟᱸ ᱦᱟᱨᱛᱟ ᱠᱚ ᱠᱩᱡᱤᱭᱟᱠᱚ ᱠᱟᱱᱟ, ᱦᱮᱸ ᱥᱮ, ᱚᱱᱟ ᱫᱚ ᱮᱠᱫᱚᱢ ᱴᱷᱤᱠ ᱵᱟᱝ ᱠᱟᱱᱟ᱾ ᱦᱮᱸ, ᱚᱱᱟ ᱡᱟᱦᱟᱸ ᱟᱵᱚ ᱵᱚᱱ ᱪᱟᱨᱦᱟᱣ ᱠᱚᱣᱟ, ᱦᱮᱸ ᱥᱮ, ᱚᱱᱟ ᱫᱚ ᱥᱮᱨᱮᱧ ᱫᱩᱨᱟᱹᱝ ᱛᱟᱞᱟ ᱛᱮᱜᱮ ᱜᱟᱹᱭ ᱪᱩᱢᱟᱹᱲᱟ ᱠᱚᱣᱟ ᱵᱚᱱ ᱮᱵᱚᱝ ᱚᱸᱰᱮ ᱦᱚᱸ ᱜᱷᱟᱥ ᱠᱚᱵᱚᱱ ᱮᱢᱟ ᱠᱚᱣᱟ᱾ ᱦᱮᱸ, ᱩᱱᱠᱩ ᱥᱮᱵᱟ ᱡᱚᱛᱚᱱ ᱯᱚᱨᱚᱵᱽ ᱠᱟᱱᱟ᱾ ᱟᱨ ᱩᱱ ᱦᱤᱞᱳᱜ ᱟᱨᱚ ᱢᱤᱫᱴᱟᱝ ᱡᱤᱱᱤᱥ ᱱᱮᱛᱟᱨ ᱡᱟᱦᱟᱸ ᱦᱩᱭᱩᱜ ᱠᱟᱱᱟ, ᱡᱟᱦᱟᱸ ᱫᱚ ᱯᱷᱚᱴᱠᱟ ᱠᱚ ᱚᱴᱮᱡ ᱟᱠᱚ ᱠᱟᱱᱟ ᱦᱟᱸᱜ᱾ ᱦᱮᱸ, ᱯᱷᱚᱴᱠᱟ ᱠᱚ ᱫᱷᱚᱨᱟᱣ ᱠᱟᱛᱮ ᱠᱚ ᱚᱴᱮᱡ ᱟᱠᱚ ᱠᱟᱱᱟ, ᱚᱱᱟ ᱦᱚᱸ ᱮᱠᱫᱚᱢ ᱵᱮᱫᱷᱚᱨᱚᱢ ᱠᱟᱹᱢᱤ ᱠᱟᱱᱟ, ᱵᱟᱹᱲᱤᱡ ᱠᱟᱹᱢᱤ ᱦᱩᱭᱩᱜ ᱠᱟᱱᱟ᱾ ᱜᱟᱹᱭ ᱰᱟᱝᱨᱟ ᱠᱚᱥᱴᱚᱢ ᱮᱢᱟᱭ ᱠᱟᱱᱟ᱾ ᱚᱠᱚᱭ ᱞᱮᱠᱟᱱ ᱦᱚᱲ ᱟᱢ ᱛᱚᱞ ᱠᱟᱢᱟ ᱦᱟᱸᱜ, ᱛᱚᱞ ᱠᱟᱢᱟ ᱞᱟᱝ ᱦᱟᱸᱜ, ᱯᱷᱚᱴᱠᱟ ᱞᱟᱝ ᱚᱴᱮᱡ ᱟᱢᱟ ᱦᱟᱸᱜ, ᱟᱨᱚ ᱡᱟᱦᱟᱸ ᱟᱡᱤᱡ ᱮᱸᱜᱟᱛ ᱛᱮᱫ ᱡᱟᱦᱟᱸᱭ ᱠᱟᱱᱟᱭ, ᱩᱱᱤᱭᱟᱜ ᱦᱟᱨᱛᱟ ᱞᱟᱝ ᱡᱤᱭᱟᱢᱟ ᱦᱟᱸᱜ, ᱦᱮᱸ ᱥᱮ? ᱡᱟᱦᱟᱸ ᱞᱮᱠᱟᱱ ᱦᱚᱯᱚᱱ ᱜᱮ ᱨᱟᱹᱜᱤᱜ ᱟᱭ, ᱦᱮᱸ ᱥᱮ? ᱟᱫᱚ ᱩᱱᱠᱩ ᱰᱟᱹᱝᱨᱤ ᱦᱚᱸ ᱨᱟᱹᱜᱤ ᱛᱮᱠᱚ ᱦᱩᱴᱩᱡᱟ, ᱚᱱᱟ ᱫᱚ ᱨᱟᱹᱥᱠᱟᱹ ᱛᱮᱫᱚ ᱵᱟᱠᱚ ᱦᱩᱴᱩᱡᱟ᱾ ᱦᱮᱸ, ᱟᱫᱚ ᱩᱱᱠᱩ ᱨᱟᱹᱥᱠᱟᱹ ᱦᱚᱪᱚ ᱞᱟᱹᱜᱤᱫ ᱫᱚ ᱡᱟᱦᱟᱸ ᱥᱚᱴᱷᱤᱠ ᱠᱟᱱᱟ, ᱦᱮᱸ ᱥᱮ, ᱮᱱᱮᱡ ᱥᱮᱨᱮᱧ ᱜᱮ, ᱦᱮᱸ, ᱜᱟᱢᱪᱷᱟ ᱦᱩᱨᱞᱟᱹ ᱛᱮᱵᱚᱱ ᱥᱮᱨᱮᱧ ᱟᱠᱚᱣᱟ, ᱥᱟᱶᱛᱮ ᱪᱩᱢᱟᱹᱲᱟ ᱠᱚᱣᱟ ᱠᱚ, ᱪᱮᱸᱜᱷᱟᱣ ᱠᱚᱣᱟ ᱠᱚ, ᱡᱟᱜᱟᱣ ᱠᱚᱣᱟ ᱠᱚ᱾ ᱟᱨ ᱛᱮᱦᱮᱧ ᱚᱱᱟ ᱫᱷᱚᱨᱚᱢ ᱠᱟᱹᱢᱤ ᱠᱷᱚᱱᱟᱜ ᱡᱟᱦᱟᱸ ᱫᱷᱚᱨᱚᱢ ᱜᱚᱸᱥᱟᱭ ᱟᱵᱚᱭ ᱞᱟᱹᱭᱟᱫ ᱵᱚᱱ ᱛᱟᱦᱮᱸᱫ ᱥᱮ ᱢᱟᱨᱟᱝ ᱵᱩᱨᱩ ᱜᱚᱸᱥᱟᱭ ᱡᱟᱦᱟᱸᱭ ᱞᱟᱹᱭᱟᱫ ᱵᱚᱱ ᱛᱟᱦᱮᱸᱫ, ᱚᱱᱟ ᱠᱷᱚᱱᱟᱜ ᱵᱚᱱ ᱥᱟᱦᱟ ᱟᱠᱟᱱ ᱠᱷᱟᱹᱛᱤᱨ ᱜᱮ ᱛᱮᱦᱮᱧ ᱡᱟᱦᱟᱸᱭ ᱥᱟᱦᱟᱨᱟᱭ, ᱛᱮᱦᱮᱧ ᱥᱟᱦᱟᱨ ᱵᱟᱹᱱᱩᱜᱼᱟ, ᱥᱩᱠ ᱥᱟᱦᱟᱨ ᱵᱟᱹᱱᱩᱜᱼᱟ᱾ ᱥᱟᱦᱟᱨᱟᱭ ᱠᱷᱚᱱᱟᱜ ᱜᱮ ᱥᱚᱦᱨᱟᱭ ᱫᱚ᱾ ᱥᱟᱦᱟᱨᱟᱭ, ᱦᱳᱲᱳ ᱪᱟᱣᱞᱮ ᱴᱟᱠᱟ ᱯᱩᱭᱥᱟᱹᱭ ᱥᱟᱦᱟᱨᱟ, ᱦᱮᱸ, ᱥᱩᱠ ᱥᱟᱱᱛᱤ ᱥᱟᱦᱟᱨᱟ᱾ ᱡᱟᱦᱟᱸ ᱜᱟᱹᱭ ᱰᱟᱝᱨᱟ ᱥᱮᱵᱟ ᱡᱚᱛᱚᱱ, ᱱᱚᱣᱟ ᱯᱚᱨᱚᱵᱽ ᱠᱟᱱᱟ, ᱟᱹᱰᱤ ᱢᱟᱨᱟᱝ ᱯᱚᱨᱚᱵᱽ ᱠᱟᱱᱟ, ᱦᱟᱹᱛᱤ ᱞᱮᱠᱟᱱ ᱯᱚᱨᱚᱵᱽ ᱠᱟᱱᱟ᱾ ᱛᱚᱵᱮ ᱯᱮ ᱢᱟᱦᱟ ᱠᱚ ᱢᱟᱱᱟᱣ ᱞᱮᱜᱼᱟ ᱜᱷᱟᱨᱚᱸᱡᱽ ᱟᱛᱮ ᱫᱚ, ᱦᱮᱸ, ᱡᱚᱠᱷᱚᱱ ᱢᱟᱹᱱᱢᱤ ᱠᱚ ᱵᱟᱹᱲ ᱪᱟᱞᱟᱣᱮᱱᱟ ᱦᱟᱸᱜ, ᱢᱟᱹᱱᱢᱤ ᱠᱚ ᱥᱟᱸᱜᱮ ᱪᱟᱞᱟᱣ ᱞᱮᱱᱟ ᱦᱟᱸᱜ, ᱥᱮ ᱛᱟᱭᱚᱢ ᱛᱮ ᱡᱚᱠᱷᱚᱱ ᱟᱛᱳ ᱵᱮᱱᱟᱣ ᱞᱮᱱᱟ ᱦᱟᱸᱜ, ᱦᱮᱸ, ᱟᱛᱳ ᱟᱛᱮ ᱡᱚᱠᱷᱚᱱ ᱠᱚ ᱢᱟᱱᱟᱣᱟ, ᱦᱮᱸ, ᱟᱛᱳ ᱫᱚ ᱟᱹᱰᱤ ᱛᱟᱭᱚᱢ ᱵᱮᱱᱟᱣ ᱟᱠᱟᱱᱟ᱾ ᱮᱭᱟᱭ ᱠᱚᱲᱟ ᱮᱭᱟᱭ ᱠᱩᱲᱤ ᱡᱚᱠᱷᱚᱱ ᱟᱹᱠᱤᱱ ᱦᱚᱱ ᱦᱚᱯᱚᱱ ᱠᱚ ᱥᱟᱸᱜᱮ ᱤᱫᱤᱭ ᱠᱟᱱᱟ, ᱥᱟᱸᱜᱮ ᱠᱟᱛᱮ ᱡᱚᱠᱷᱚᱱ ᱠᱟᱹᱭᱡᱟᱹ ᱠᱷᱟᱹᱯᱟᱹᱨᱤᱜ ᱠᱟᱱ ᱛᱟᱦᱮᱸᱫ ᱠᱚ, ᱡᱚᱠᱷᱚᱱ ᱠᱚ ᱵᱷᱮᱜᱟᱨ ᱵᱷᱮᱜᱟᱨᱚᱜ ᱠᱟᱱ ᱛᱟᱦᱮᱸᱫ, ᱩᱱᱠᱩ ᱦᱚᱯᱚᱱ ᱠᱚ ᱵᱷᱮᱜᱟᱨ ᱵᱷᱮᱜᱟᱨ ᱠᱚ ᱛᱟᱦᱮᱱ ᱨᱮᱦᱚᱸ, ᱵᱷᱮᱜᱟᱨ ᱵᱷᱮᱜᱟᱨ ᱠᱚ ᱡᱚᱢ ᱧᱩᱭ ᱨᱮᱦᱚᱸ, ᱢᱤᱫ ᱚᱲᱟᱜ ᱦᱚᱲ ᱞᱮᱠᱟ ᱠᱚ ᱛᱟᱦᱮᱱ ᱢᱟ᱾ ᱚᱱᱟ ᱠᱷᱟᱹᱛᱤᱨ ᱯᱤᱞᱪᱩ ᱵᱟᱵᱟ ᱯᱤᱞᱪᱩ ᱟᱭᱳ ᱫᱚ ᱟᱛᱳ ᱠᱤᱱ ᱵᱮᱱᱟᱣ ᱵᱮᱨᱮᱫ ᱞᱮᱫᱼᱟ, ᱦᱮᱸ ᱥᱮ? ᱚᱱᱟ ᱨᱮᱫᱚ ᱛᱟᱨᱯᱚᱨᱮ ᱟᱛᱳ ᱟᱛᱮ ᱫᱚ ᱦᱟᱸᱜ ᱡᱟᱦᱟᱸ ᱜᱷᱚᱴ ᱠᱚ ᱵᱚᱸᱜᱟᱭᱮᱫᱼᱟ, ᱦᱮᱸ, ᱛᱟᱨᱯᱚᱨᱮ ᱟᱛᱳ ᱟᱛᱮ ᱫᱚ ᱟᱹᱰᱤ ᱛᱟᱭᱚᱢ ᱥᱚᱨᱦᱟᱭ ᱠᱚ ᱢᱟᱱᱟᱣ ᱞᱮᱫᱼᱟ᱾ ᱱᱚᱜᱼᱚ ᱱᱚᱝᱠᱟᱛᱮ ᱥᱚᱨᱦᱟᱭ ᱫᱚ ᱦᱮᱡ ᱟᱹᱜᱩ ᱟᱠᱟᱱᱟ᱾ ᱦᱮᱸ, ᱛᱟᱨᱯᱚᱨᱮ ᱡᱟᱦᱟᱸ ᱥᱚᱨᱦᱟᱭ ᱠᱩᱱᱟᱹᱢᱤ ᱨᱮᱫᱚ ᱥᱮᱫᱟᱭ ᱠᱚ ᱢᱟᱱᱟᱣ ᱞᱮᱫᱼᱟ ᱯᱩᱭᱞᱩ ᱫᱚ, ᱛᱟᱭᱚᱢ ᱛᱮᱫᱚ ᱚᱱᱟ ᱩᱪᱟᱹᱲ ᱞᱮᱱᱟ ᱟᱢᱵᱟᱵᱟᱹᱥᱭᱟᱹ ᱨᱮ, ᱡᱟᱛᱮ ᱜᱟᱹᱭ ᱰᱟᱝᱨᱟ ᱠᱚ ᱟᱡ ᱟᱭᱳᱣᱟᱜ ᱡᱟᱦᱟᱸ ᱫᱩᱠ, ᱡᱟᱦᱟᱸ ᱠᱚᱥᱴᱚ, ᱡᱟᱦᱟᱸᱭ ᱠᱚ ᱵᱚᱸᱜᱟ ᱞᱮᱫᱮᱭᱟ ᱵᱟᱹᱲᱤᱡ ᱵᱚᱸᱜᱟ ᱴᱷᱮᱱ, ᱥᱟᱶᱛᱮ ᱡᱟᱦᱟᱸ ᱠᱤᱪᱷᱩ ᱵᱟᱨᱚ ᱡᱟᱹᱛᱤᱭᱟᱹ ᱢᱟᱹᱱᱢᱤ ᱠᱚ, ᱮᱴᱟᱜ ᱡᱟᱹᱛ ᱢᱟᱹᱱᱢᱤ ᱠᱚ, ᱥᱟᱶᱛᱮ ᱠᱤᱪᱷᱩ ᱥᱟᱱᱛᱟᱲ ᱦᱚᱸ ᱜᱟᱛᱮ ᱠᱚ ᱛᱟᱦᱮᱸ ᱠᱟᱱᱟ᱾ ᱦᱮᱸ, ᱡᱟᱦᱟᱸ ᱠᱷᱟᱹᱛᱤᱨ ᱛᱮᱦᱮᱧ ᱥᱟᱱᱛᱟᱲ ᱜᱮ ᱥᱟᱱᱛᱟᱲ ᱥᱚᱢᱟᱡᱽ ᱨᱮᱱ ᱟᱹᱰᱤ ᱢᱟᱨᱟᱝ ᱵᱟᱹᱭᱨᱤ ᱢᱮᱱᱟᱜ ᱠᱚᱣᱟ, ᱡᱟᱦᱟᱸ ᱠᱷᱟᱹᱛᱤᱨ ᱛᱮᱦᱮᱧ ᱥᱟᱱᱛᱟᱲ ᱥᱚᱢᱟᱡᱽ ᱵᱟᱝ ᱞᱟᱦᱟᱜ ᱠᱟᱱ ᱜᱮᱭᱟ᱾ ᱠᱤᱪᱷᱩ ᱠᱤᱪᱷᱩ ᱚᱱᱠᱟ ᱢᱮᱱᱟᱜ ᱠᱚᱣᱟ, ᱡᱚᱛᱚ ᱦᱚᱲ ᱫᱚ ᱵᱟᱝ ᱠᱟᱱᱟ ᱠᱚ᱾ ᱥᱟᱶᱛᱮ ᱪᱷᱟᱹᱛᱤᱠ ᱥᱟᱞᱟᱜ ᱠᱚ ᱜᱟᱛᱮᱜ ᱠᱟᱱᱟ᱾ ᱟᱫᱚ ᱩᱱ ᱥᱚᱢᱚᱭ ᱦᱚᱸ ᱚᱱᱠᱟᱜᱮ ᱟᱵᱚ ᱠᱤᱪᱷᱩ ᱥᱟᱱᱛᱟᱲ ᱠᱚ ᱜᱟᱛᱮ ᱞᱮᱱᱟ᱾ ᱜᱟᱛᱮ ᱠᱟᱛᱮ ᱠᱟᱹᱨᱤ ᱜᱟᱹᱭ ᱠᱚ ᱠᱩᱢᱵᱽᱲᱩ ᱤᱫᱤ ᱦᱚᱪᱚ ᱞᱮᱫ ᱠᱚᱣᱟ ᱟᱨ ᱠᱚ ᱵᱚᱸᱜᱟ ᱞᱮᱫᱮᱭᱟ᱾ ᱟᱨ ᱩᱱᱤ ᱵᱚᱸᱜᱟ ᱛᱟᱭᱚᱢ ᱚᱱᱟ ᱠᱷᱟᱹᱛᱤᱨ ᱟᱢᱵᱟᱵᱟᱹᱥᱭᱟᱹ ᱡᱟᱦᱟᱸ ᱠᱟᱱᱟ, ᱚᱱᱟ ᱟᱢᱵᱟᱵᱟᱹᱥᱭᱟᱹ ᱨᱮᱜᱮ, ᱦᱮᱸ ᱥᱮ, ᱱᱤᱛᱚᱜ ᱫᱚ ᱢᱟᱱᱟᱣ ᱩᱪᱤᱛ ᱠᱟᱱ ᱛᱟᱵᱚᱱᱟ᱾ ᱦᱮᱸ? ᱮᱠᱟᱞ᱾ ᱟᱫᱚ ᱦᱟᱸᱜ ᱟᱭᱢᱟ ᱜᱟᱱ ᱦᱟᱸᱜ ᱠᱩᱠᱞᱤ ᱜᱮ ᱦᱟᱸᱜ ᱛᱮᱭᱟᱨᱚᱜ ᱠᱟᱱᱟ ᱱᱚᱰᱮ᱾ ᱮᱱᱠᱷᱟᱱ ᱡᱟᱦᱟᱸ ᱞᱮᱠᱟ ᱠᱤᱪᱷᱩ ᱜᱷᱟᱹᱲᱤᱡ ᱞᱟᱦᱟ ᱨᱮᱜᱮ ᱵᱤᱱ ᱞᱟᱹᱭ ᱠᱮᱫᱟ ᱡᱮ ᱱᱤᱛᱚᱜ ᱡᱟᱦᱟᱸ ᱠᱚ ᱥᱚᱦᱨᱟᱭᱚᱜ ᱠᱟᱱᱟ, ᱚᱱᱟ ᱫᱚ ᱦᱟᱸᱜ ᱵᱟᱭ ᱴᱷᱤᱠᱚᱜ ᱠᱟᱱᱟᱭ᱾ ᱮᱱᱠᱷᱟᱱ ᱚᱠᱟ ᱞᱮᱠᱟ ᱵᱚᱱ ᱥᱚᱦᱨᱟᱭᱚᱜᱼᱟ ᱡᱟᱦᱟᱸ ᱫᱚ ᱴᱷᱤᱠᱚᱜ ᱠᱟᱱᱟ? ᱢᱟᱱᱮ ᱴᱷᱤᱠ ᱥᱚᱦᱨᱟᱭ ᱫᱚ ᱚᱠᱟᱴᱟᱜ ᱦᱟᱸᱜ? ᱴᱷᱤᱠ ᱠᱷᱩᱱᱴᱟᱹᱣ ᱫᱚ ᱚᱠᱟ ᱞᱮᱠᱟ ᱦᱟᱸᱜ? ᱦᱮᱸ, ᱡᱟᱦᱟᱸ ᱥᱟᱹᱨᱤ ᱥᱚᱦᱨᱟᱭ ᱥᱮ ᱥᱚᱴᱷᱤᱠ ᱥᱚᱦᱨᱟᱭ ᱡᱟᱦᱟᱸ ᱠᱟᱱᱟ, ᱦᱳᱭ, ᱦᱳᱭ᱾ ᱦᱮᱸ ᱥᱮ, ᱚᱱᱟ ᱥᱚᱦᱨᱟᱭ ᱨᱮ